ᱢᱤᱫᱴᱟᱝ ᱥᱤᱢ ᱠᱚ ᱠᱷᱟᱹᱥᱤ ᱠᱟᱱᱟ, ᱟᱯᱮ ᱯᱟᱞᱮ ᱡᱤᱵᱚᱱ ᱨᱮ ᱵᱟᱯᱮ ᱧᱮᱞ ᱠᱟᱜᱼᱟ᱾ ᱡᱟᱦᱟᱸ ᱞᱮᱠᱟ ᱟᱵᱚ ᱢᱮᱨᱚᱢ ᱵᱚᱱ ᱠᱷᱟᱹᱥᱤ ᱠᱚᱣᱟ ᱭᱟ ᱵᱚᱫᱟ ᱦᱚᱯᱚᱱ ᱠᱚᱵᱚᱱ ᱠᱷᱟᱹᱥᱤ ᱠᱚᱣᱟ᱾ ᱯᱮ ᱧᱮᱞᱟ ᱱᱤᱛᱚᱝ ᱫᱚ ᱤᱱᱰᱤᱭᱟ ᱨᱮ ᱢᱮᱱᱟᱜᱼᱟ ᱚᱞᱨᱮᱰᱤ᱾ ᱛᱟᱨᱯᱚᱨᱮ ᱤᱧ ᱫᱚ ᱱᱚᱸᱰᱮ ᱠᱷᱚᱱᱤᱧ ᱯᱟᱨᱚᱢᱮᱱᱟ, ᱱᱤᱛᱚᱝ ᱫᱚ ᱤᱱᱰᱤᱭᱟ ᱛᱤᱧ ᱥᱮᱴᱮᱨᱮᱱᱟ᱾ ᱟᱨᱦᱚᱸ ᱛᱷᱚᱲᱟᱧ ᱨᱩᱣᱟᱹᱲ ᱥᱟᱱᱟᱧᱟ, ᱮᱱᱠᱷᱟᱱ ᱵᱟᱝᱞᱟᱫᱮᱥ ᱛᱤᱧ ᱨᱩᱣᱟᱹᱲ ᱮᱱᱟ᱾ 4 ᱠᱟᱨᱳᱲ ᱦᱚᱲ ᱢᱮᱱᱟᱜ ᱠᱚᱣᱟ, 4 ᱠᱟᱨᱳᱲ ᱢᱟᱱᱮ ᱩᱱᱟᱹᱜ ᱰᱷᱮᱨ ᱦᱚᱲ᱾ ᱛᱚ ᱱᱩᱭ ᱜᱤᱫᱽᱨᱟᱹ ᱢᱮᱱ, ᱱᱩᱠᱩ ᱜᱤᱫᱽᱨᱟᱹ ᱠᱚ ᱢᱤᱛᱟᱹᱧ ᱠᱟᱱᱟ, "ᱱᱮᱠᱥᱴ ᱴᱟᱭᱤᱢ ᱮᱢ ᱦᱤᱡᱩᱜ ᱠᱷᱟᱱ ᱠᱟᱠᱩ, ᱟᱢ ᱫᱚ ᱛᱮᱸᱜᱮ ᱛᱮᱸᱜᱮ ᱟᱹᱜᱩ ᱛᱚᱨᱟᱭᱮᱢ᱾" ᱴᱷᱤᱠ ᱜᱮᱭᱟ, ᱟᱹᱜᱩ ᱠᱟᱛᱮ ᱟᱯᱮ ᱥᱚᱸᱜᱮᱧ ᱟᱲᱟᱜ ᱠᱟᱭᱟ, ᱦᱮᱸ? ᱤᱧ ᱡᱟᱦᱟᱸ ᱵᱟᱝᱞᱟᱫᱮᱥ ᱨᱮᱭᱟᱜ ᱦᱟᱴ ᱢᱮᱱᱟᱜᱼᱟ, ᱚᱱᱟ ᱵᱷᱤᱛᱤᱨ ᱛᱤᱧ ᱦᱮᱡ ᱟᱠᱟᱱᱟ᱾ ᱢᱮᱱᱠᱷᱟᱱ ᱟᱵᱚᱣᱟᱜ ᱦᱟᱴ ᱞᱮᱠᱟ ᱦᱟᱺᱰᱤ ᱭᱟ ᱥᱤᱢ ᱛᱩᱯᱩᱫ ᱚᱱᱟ ᱠᱚᱫᱚ ᱵᱟᱹᱱᱩᱜ ᱟᱹᱱᱤᱡ ᱱᱚᱰᱮ ᱫᱚ᱾ ᱱᱚᱰᱮ ᱠᱩᱪᱞᱟᱹ ᱠᱚ ᱦᱟᱴ ᱟᱠᱟᱫ ᱠᱚᱣᱟ᱾ ᱱᱩᱠᱩ ᱫᱚ ᱟᱵᱚ ᱥᱮᱫ ᱫᱚ ᱠᱩᱪᱞᱟᱹ ᱠᱚ ᱢᱮᱛᱟ ᱠᱚᱣᱟ, ᱱᱚᱛᱮ ᱨᱮᱫᱚ ᱵᱟᱢᱵᱤ ᱠᱚ ᱢᱮᱛᱟ ᱠᱚᱣᱟ᱾ ᱛᱚ ᱵᱚᱭᱦᱟ, ᱞᱟᱥᱴ ᱵᱷᱤᱰᱤᱭᱳ ᱯᱮ ᱧᱮᱞ ᱞᱮᱜᱼᱟ, ᱥᱩᱴᱤᱝ ᱨᱤᱧ ᱛᱟᱦᱮᱸ ᱞᱮᱱᱟ, ᱢᱮᱱᱠᱷᱟᱱ ᱟᱹᱛᱩ ᱯᱨᱚᱯᱟᱨᱞᱤ ᱵᱟᱹᱧ ᱫᱟᱬᱟ ᱦᱚᱪᱚ ᱞᱮᱫ ᱯᱮᱭᱟ᱾ ᱛᱚ ᱛᱮᱦᱮᱧ ᱥᱯᱮᱥᱟᱞᱤ ᱟᱹᱛᱩ ᱫᱟᱬᱟᱱ ᱵᱟᱠᱷᱨᱟᱧ ᱚᱰᱚᱠ ᱟᱠᱟᱱᱟ, ᱵᱟᱨᱭᱟ ᱯᱮᱭᱟ ᱟᱹᱛᱩ ᱱᱟᱦᱟᱜ ᱵᱚᱱ ᱫᱟᱬᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱤᱫᱴᱟᱝ ᱟᱹᱰᱤ ᱪᱚᱨᱚᱠ ᱡᱟᱭᱜᱟ ᱨᱤᱧ ᱛᱤᱸᱜᱩ ᱟᱠᱟᱱᱟ, ᱡᱟᱦᱟᱸ ᱫᱚ ᱮᱠᱪᱩᱭᱮᱞᱤ ᱱᱚᱛᱮ ᱨᱮᱫᱚ ᱫᱷᱟᱱᱡᱩᱲᱤ ᱟᱹᱛᱩ ᱢᱮᱱᱟᱜᱼᱟ, ᱱᱟᱛᱮ ᱨᱮᱫᱚ ᱯᱚᱫᱚᱢ ᱢᱮᱱᱛᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱴᱷᱮᱱ ᱫᱚ ᱤᱧᱤᱧ ᱛᱟᱦᱮᱱ ᱠᱟᱱᱟ, ᱟᱹᱛᱩ ᱢᱮᱱᱟᱜᱼᱟ᱾ ᱛᱚ ᱦᱟᱱᱟ ᱯᱟᱥᱴᱟ ᱨᱮᱦᱚᱸ ᱥᱟᱱᱛᱟᱲ ᱢᱮᱱᱟᱜ ᱠᱚᱣᱟ, ᱱᱚᱣᱟ ᱯᱟᱥᱴᱟ ᱨᱮᱦᱚᱸ᱾ ᱛᱚ ᱤᱧ ᱫᱚ ᱛᱟᱞᱟᱨᱮ ᱢᱤᱱᱟᱹᱧᱟ᱾ ᱟᱨ ᱦᱚᱲ ᱱᱚᱰᱮ ᱡᱟᱦᱟᱸ ᱱᱚᱣᱟ ᱵᱨᱤᱡᱽ ᱢᱮᱱᱟᱜᱼᱟ, ᱢᱟᱫ ᱵᱨᱤᱡᱽ, ᱱᱚᱣᱟᱛᱮ ᱮᱠᱪᱩᱭᱮᱞᱤ ᱦᱚᱲ ᱠᱚ ᱯᱟᱨᱚᱢᱚᱜᱼᱟ ᱵᱟᱭᱤᱠ ᱤᱫᱤ ᱠᱟᱛᱮ᱾ ᱟᱨ ᱱᱚᱝᱠᱟ ᱛᱮᱜᱮ ᱟᱞᱮ ᱯᱟᱨᱚᱢ ᱠᱟᱛᱮ ᱞᱮ ᱦᱤᱡᱩᱜ ᱠᱟᱱᱟ᱾ ᱦᱟᱞᱟᱸᱠᱤ 2 ᱵᱚᱪᱷᱚᱨ ᱞᱟᱛᱟᱨ, ᱡᱚᱠᱷᱚᱱ ᱢᱟᱲᱟᱝ ᱫᱷᱟᱣ ᱤᱧ ᱦᱮᱡ ᱞᱮᱱᱟ, ᱩᱱ ᱡᱚᱠᱷᱚᱱ ᱫᱚ ᱱᱚᱰᱮ ᱵᱨᱤᱡᱽ ᱠᱟᱹᱢᱤ ᱵᱟᱭ ᱮᱦᱚᱵ ᱞᱮᱱᱟ᱾ ᱱᱤᱛᱚᱜ ᱫᱚ ᱵᱨᱤᱡᱽ ᱠᱟᱹᱢᱤ ᱱᱟᱦᱟᱜ ᱮᱦᱚᱵ ᱟᱠᱟᱱᱟ᱾ ᱮᱱᱠᱷᱟᱱ ᱥᱩᱵᱤᱫᱷᱟᱜ ᱟᱠᱚ ᱦᱚᱲ ᱱᱚᱣᱟ ᱯᱟᱥᱴᱟ ᱠᱷᱚᱱ ᱦᱟᱱᱟ ᱯᱟᱥᱴᱟ, ᱵᱟᱝᱠᱷᱟᱱ ᱩᱱ ᱡᱚᱠᱷᱚᱱ ᱦᱚᱸ ᱟᱞᱮ ᱱᱚᱣᱟ ᱢᱟᱫ ᱯᱳᱞ ᱛᱮᱜᱮ ᱞᱮ ᱯᱟᱨᱚᱢ ᱞᱮᱱᱟ᱾ ᱟᱨ ᱱᱤᱛᱚᱝ ᱦᱚᱸ ᱱᱚᱣᱟ ᱜᱮ ᱢᱮᱱᱟᱜᱼᱟ᱾ ᱟᱨ ᱥᱟᱢᱟᱝ ᱨᱮ ᱫᱷᱚᱨᱚᱧ ᱩᱫᱩᱜ ᱟᱯᱮᱭᱟ, ᱱᱚᱛᱮ ᱨᱮ ᱢᱤᱫᱴᱟᱝ ᱥᱟᱨᱡᱚᱢ ᱵᱤᱨ ᱢᱮᱱᱟᱜᱼᱟ, ᱡᱟᱦᱟᱸ ᱫᱚ ᱵᱟᱦᱟ ᱟᱠᱟᱱᱟ ᱥᱟᱨᱡᱚᱢ, ᱱᱤᱛᱚᱝ ᱵᱟᱦᱟ ᱴᱟᱭᱤᱢ ᱥᱮᱱᱚᱜ ᱠᱟᱱᱟ᱾ ᱟᱨ ᱱᱚᱣᱟ ᱫᱟᱜ ᱛᱮ ᱮᱠᱪᱩᱭᱮᱞᱤ ᱪᱟᱥ ᱟᱹᱰᱤ ᱜᱟᱱ ᱦᱚᱲ ᱠᱚ ᱪᱟᱥ ᱮᱫᱟ᱾ ᱱᱚᱰᱮ ᱠᱷᱚᱱ ᱦᱟᱱᱟ ᱯᱟᱥᱴᱟ ᱫᱟᱜ ᱤᱫᱤ ᱵᱟᱠᱷᱨᱟ ᱱᱚᱰᱮ ᱠᱤᱪᱷᱤ ᱠᱤᱪᱷᱤ ᱤᱭᱟᱹ ᱠᱚ ᱵᱮᱱᱟᱣ ᱟᱠᱟᱫᱟ᱾ ᱟᱨ ᱱᱚᱛᱮ ᱦᱚᱸ, ᱟᱨ ᱱᱚᱣᱟ ᱟᱹᱰᱤ ᱪᱚᱨᱚᱠ ᱡᱟᱭᱜᱟ ᱠᱟᱱᱟ ᱱᱚᱰᱮ᱾ ᱟᱨ ᱱᱚᱛᱮ ᱨᱮᱦᱚᱸ ᱢᱤᱫᱴᱟᱝ ᱵᱨᱤᱡᱽ ᱢᱮᱱᱟᱜᱼᱟ᱾ ᱛᱚ ᱛᱮᱦᱮᱧ ᱫᱚ ᱱᱟᱦᱟᱜ ᱥᱯᱮᱥᱟᱞᱤ ᱱᱚᱰᱮ ᱟᱹᱛᱩ ᱫᱟᱬᱟᱱ ᱵᱚᱱ ᱥᱮᱱᱚᱜᱼᱟ᱾ ᱦᱟᱞᱟᱸᱠᱤ ᱱᱚᱰᱮ ᱢᱟ ᱢᱩᱥᱞᱤᱢ ᱯᱚᱯᱩᱞᱮᱥᱚᱱ ᱡᱟᱹᱥᱛᱤ ᱢᱮᱱᱟᱜᱼᱟ, ᱢᱮᱱᱠᱷᱟᱱ ᱱᱚᱣᱟ ᱫᱷᱟᱱᱡᱩᱲᱤ ᱮᱨᱤᱭᱟ ᱨᱮᱫᱚ ᱦᱚᱲ ᱦᱚᱸ ᱟᱹᱰᱤ ᱜᱟᱱ ᱢᱮᱱᱟᱜᱼᱟ᱾ ᱛᱚ ᱦᱚᱲ ᱟᱹᱛᱩ ᱵᱟᱨᱭᱟ ᱯᱮᱭᱟ ᱯᱩᱱᱭᱟᱹ ᱜᱟᱱ ᱵᱚᱱ ᱫᱟᱬᱟᱱᱟ, ᱫᱷᱟᱱᱡᱩᱲᱤ, ᱥᱨᱤᱨᱟᱢᱯᱩᱨ, ᱚᱱᱠᱟ ᱪᱮᱫ ᱠᱚᱪᱚ ᱢᱮᱱᱟᱜᱼᱟ᱾ ᱛᱚ ᱪᱚᱞᱚ ᱵᱚᱱ ᱥᱮᱱ ᱞᱮᱱ ᱜᱮᱵᱚᱱ, ᱟᱨ ᱱᱚᱰᱮ ᱢᱤᱫᱴᱟᱝ ᱥᱤᱱᱮᱢᱮᱴᱤᱠ ᱥᱚᱴ ᱟᱨ ᱰᱨᱳᱱ ᱥᱚᱴ ᱤᱧ ᱦᱟᱛᱟᱣ ᱧᱚᱜᱟ, ᱛᱟᱨᱯᱚᱨᱮ ᱱᱟᱦᱟᱜ ᱵᱚᱱ ᱚᱰᱚᱠᱚᱜᱼᱟ᱾ ᱵᱟᱴ ᱮᱱᱰ ᱫᱷᱟᱹᱵᱤᱡ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱵᱩᱡᱷᱟᱹᱜᱼᱟ᱾ ᱱᱚᱰᱮᱱᱟᱜ, ᱱᱚᱛᱮᱱᱟᱜ ᱟᱹᱛᱩ ᱦᱚᱸ ᱟᱹᱰᱤ ᱤᱱᱴᱟᱨᱮᱥᱴᱤᱝ ᱜᱮᱭᱟ᱾ ᱱᱚᱰᱮ ᱛᱤᱧ ᱰᱨᱳᱱ ᱨᱮᱰᱤ ᱟᱠᱟᱱᱟ, ᱟᱨ ᱱᱚᱛᱮ ᱨᱮ ᱵᱨᱤᱡᱽ ᱢᱮᱱᱟᱜᱼᱟ, ᱦᱟᱱᱟ ᱵᱨᱤᱡᱽ ᱛᱮ ᱦᱚᱲ ᱛᱟᱲᱟᱢ ᱠᱟᱛᱮ ᱠᱚ ᱥᱮᱱᱚᱜ ᱠᱟᱱᱟ᱾ ᱟᱨ ᱦᱟᱱᱛᱮ ᱵᱟᱹᱫᱽ ᱢᱮᱱᱟᱜᱼᱟ, ᱟᱨ ᱱᱚᱜᱼᱚ ᱱᱚᱰᱮ ᱠᱷᱚᱱ ᱱᱚᱜᱼᱚ ᱱᱚᱣᱟᱛᱮ ᱥᱯᱮᱥᱟᱞᱤ ᱫᱟᱜ ᱠᱚ ᱞᱩᱭᱟ ᱱᱚᱰᱮᱱ ᱠᱚ ᱦᱚᱲ ᱵᱟᱹᱫᱽ ᱵᱟᱠᱷᱨᱟ᱾ ᱟᱨ ᱱᱤᱛᱚᱝ ᱰᱨᱳᱱ ᱤᱧ ᱚᱴᱟᱝᱟ, ᱟᱨ ᱱᱚᱰᱮ ᱡᱟᱦᱟᱸ ᱥᱟᱨᱡᱚᱢ ᱵᱤᱨ ᱢᱮᱱᱟᱜᱼᱟ, ᱚᱱᱟ ᱠᱟᱹᱴᱤᱡ ᱵᱚᱱ ᱧᱮᱞ ᱧᱚᱜᱟ, ᱟᱹᱰᱤ ᱪᱚᱨᱚᱠ ᱡᱟᱭᱜᱟ ᱢᱮᱱᱟᱜᱼᱟ᱾ ᱛᱚ ᱪᱚᱞᱚ, ᱰᱨᱳᱱ ᱥᱚᱴ ᱮᱱᱡᱚᱭ ᱯᱮ᱾ ᱮᱠᱪᱩᱭᱮᱞᱤ ᱱᱚᱛᱮ ᱨᱮ ᱦᱩᱲᱩ ᱨᱮᱭᱟᱜ ᱡᱟᱦᱟᱸ ᱜᱮᱞᱮ ᱮᱦᱚᱵ ᱟᱠᱟᱱᱟ ᱟᱨ ᱦᱟᱱᱛᱮ ᱨᱮ ᱥᱟᱨᱡᱚᱢ ᱵᱟᱦᱟᱜ ᱠᱟᱱᱟ᱾ ᱟᱨ ᱡᱚᱠᱷᱚᱱ ᱰᱨᱳᱱ ᱤᱧ ᱚᱴᱟᱝ ᱞᱮᱜᱼᱟ, ᱩᱱᱟᱹᱜ ᱱᱟᱯᱟᱭ ᱥᱚᱴ ᱦᱮᱡ ᱟᱠᱟᱱᱟ, ᱱᱚᱣᱟ ᱮᱨᱤᱭᱟ ᱩᱱᱟᱹᱜ ᱪᱚᱨᱚᱠᱟ ᱜᱟᱰᱟ ᱟᱨ ᱱᱚᱰᱮ ᱠᱚ ᱠᱟᱹᱢᱤ ᱠᱟᱱ ᱦᱚᱲ ᱠᱚ᱾ ᱛᱚ ᱪᱚᱨᱚᱠ ᱱᱟᱦᱟᱜ ᱦᱩᱭᱩᱜᱼᱟ, ᱢᱟᱲᱟᱝ ᱥᱮᱫ ᱱᱤᱛᱚᱜ ᱟᱹᱛᱩ ᱵᱚᱱ ᱥᱮᱱᱚᱜᱼᱟ, ᱟᱹᱛᱩ ᱵᱚᱱ ᱫᱟᱬᱟᱱᱟ, ᱛᱟᱨᱯᱚᱨᱮ ᱱᱩᱠᱩ ᱮᱠᱪᱩᱭᱮᱞᱤ ᱤᱭᱟᱹ ᱦᱚᱸ ᱥᱮᱱᱚᱜ ᱠᱟᱱᱟ, ᱥᱤᱨᱢᱚᱱ ᱟᱨ ᱦᱤᱢᱥᱚᱱ ᱟᱨ ᱵᱟᱹᱧ ᱵᱟᱲᱟᱭᱟ ᱱᱩᱭᱟᱜ ᱧᱩᱛᱩᱢ ᱫᱚ, ᱦᱤᱲᱤᱧ ᱠᱤᱫᱟᱹᱧ᱾ ᱥᱩᱨᱚᱱᱡᱤᱛ᱾ ᱥᱩᱨᱚᱱᱡᱤᱛ ᱴᱩᱰᱩ ᱠᱚᱲᱟ᱾ ᱟᱨ ᱢᱮᱨᱚᱢ ᱛᱟᱠᱚ ᱦᱩᱲᱩᱭ ᱡᱚᱢᱮᱫᱟ ᱵᱚᱭᱦᱟ, ᱜᱚᱜ ᱤᱫᱤᱭᱟ ᱵᱚᱱ ᱠᱩᱢᱵᱽᱲᱩ᱾ ᱨᱮᱫᱚ ᱪᱟᱞᱟᱜ ᱟᱹᱛᱩ ᱵᱚᱱ ᱵᱚᱞᱚ ᱞᱮᱱ ᱜᱮ, ᱛᱟᱨᱯᱚᱨᱮ ᱱᱩᱠᱩᱣᱟᱜ ᱟᱹᱛᱩ ᱱᱟᱦᱟᱜ ᱵᱚᱱ ᱥᱮᱱᱚᱜᱼᱟ᱾ ᱚᱲᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱦᱟᱥᱟ ᱨᱮᱭᱟᱜ ᱞᱟᱛᱟᱨ ᱨᱮ ᱢᱤᱫᱴᱟᱝ ᱪᱚᱴ ᱨᱮ ᱢᱤᱫᱴᱟᱝ, ᱟᱨ ᱱᱚᱛᱮ ᱨᱮᱫᱚ ᱢᱤᱥᱚᱱ ᱛᱟᱠᱚ ᱢᱮᱱᱟᱜᱼᱟ᱾ ᱱᱚᱣᱟ ᱫᱚ ᱟᱹᱛᱩ ᱮᱱᱴᱨᱮᱱᱥ ᱞᱮ ᱵᱚᱞᱚᱭᱮᱱᱟ, ᱵᱚᱞᱚᱱ ᱠᱟᱱᱟᱞᱮ, ᱟᱨ ᱱᱚᱰᱮ ᱫᱚ ᱵᱟᱭᱤᱠ ᱛᱮᱜᱮ ᱞᱮ ᱫᱟᱬᱟᱱ ᱠᱟᱱᱟ᱾ ᱛᱚ ᱱᱚᱣᱟ ᱫᱚ ᱦᱤᱨᱳ ᱵᱟᱭᱤᱠ ᱟᱨ ᱱᱚᱣᱟ ᱫᱚ ᱵᱟᱡᱟᱡᱽ ᱰᱤᱥᱠᱚᱵᱷᱟᱨ᱾ ᱛᱚ ᱤᱱᱰᱤᱭᱟ ᱨᱮᱭᱟᱜ ᱵᱟᱭᱤᱠ ᱦᱚᱸ ᱱᱚᱰᱮ ᱯᱮ ᱧᱮᱞ ᱫᱟᱲᱮᱭᱟᱜᱼᱟ, ᱟᱨ ᱱᱚᱛᱮ ᱦᱚᱸ ᱟᱹᱛᱩ ᱢᱮᱱᱟᱜᱼᱟ᱾ ᱛᱚ ᱱᱚᱛᱮ ᱦᱚᱸ ᱱᱟᱜ ᱵᱚᱱ ᱥᱮᱱᱚᱜᱼᱟ᱾ ᱚᱱᱟ ᱢᱟᱲᱟᱝ ᱨᱮ ᱱᱚᱣᱟ ᱚᱲᱟᱜ ᱩᱫᱩᱜ ᱤᱧ ᱦᱮᱡ ᱞᱮᱱᱟ᱾ ᱛᱚ ᱚᱲᱟᱜ ᱪᱮᱫ ᱞᱮᱠᱟ ᱧᱮᱞᱚᱜ ᱠᱟᱱᱟ, ᱱᱚᱨᱢᱟᱞᱤ ᱡᱷᱟᱲᱜᱨᱟᱢ ᱥᱮᱫ ᱦᱚᱸ ᱵᱟᱨ ᱛᱟᱞᱟ ᱚᱲᱟᱜ ᱢᱮᱱᱟᱜ ᱜᱮᱭᱟ᱾ ᱵᱮᱝᱜᱚᱞ ᱯᱟᱥᱴᱟ ᱦᱚᱲ ᱫᱚ ᱥᱤᱢᱤᱞᱟᱨᱤᱴᱤ ᱠᱟᱭᱤᱱᱰ ᱚᱯᱷ ᱚᱲᱟᱜ ᱠᱚ ᱵᱮᱱᱟᱣᱟ, ᱟᱨ ᱢᱚᱭᱩᱨᱵᱷᱚᱸᱡᱽ ᱟᱨ ᱦᱟᱱᱛᱮ ᱡᱷᱟᱲᱠᱷᱚᱸᱰ ᱥᱮᱫ ᱚᱱᱛᱮ ᱢᱤᱫ ᱞᱮᱠᱟ ᱚᱲᱟᱜ ᱠᱚ ᱵᱮᱱᱟᱣᱟ, ᱫᱩᱢᱠᱟ ᱥᱮᱫ ᱢᱤᱫ ᱞᱮᱠᱟ ᱚᱲᱟᱜ ᱠᱚ ᱵᱮᱱᱟᱣᱟ᱾ ᱛᱚ ᱚᱱᱟᱜᱮ, ᱛᱚ ᱪᱚᱞᱚ ᱵᱚᱱ᱾ ᱛᱚ ᱮᱠᱪᱩᱭᱮᱞᱤ ᱱᱤᱛᱚᱝ ᱫᱚ ᱟᱹᱛᱩ ᱵᱷᱤᱛᱤᱨ ᱛᱮᱞᱮ ᱥᱮᱱᱚᱜ ᱠᱟᱱᱟ᱾ ᱱᱚᱣᱟ ᱠᱚᱦᱚᱸ ᱚᱲᱟᱜ ᱠᱟᱱᱟ, ᱡᱚᱛᱚ ᱦᱚᱲ ᱚᱲᱟᱜ ᱠᱟᱱᱟ, ᱟᱨ ᱱᱚᱣᱟ ᱠᱚᱦᱚᱸ ᱡᱚᱛᱚ ᱦᱚᱲ ᱚᱲᱟᱜ ᱠᱟᱱᱟ, ᱱᱚᱣᱟ ᱠᱚᱦᱚᱸ, ᱱᱚᱣᱟ ᱠᱚᱦᱚᱸ᱾ ᱛᱚ ᱚᱠᱟ ᱠᱚᱫᱚ ᱢᱤᱫᱴᱟᱝ ᱢᱤᱫᱴᱟᱝ ᱢᱩᱥᱞᱟᱹ ᱚᱲᱟᱜ ᱢᱮᱱᱟᱜ ᱜᱮᱭᱟ᱾ ᱱᱚᱣᱟ ᱫᱚ ᱦᱚᱲ ᱚᱲᱟᱜ ᱠᱟᱱᱟ ᱥᱮ ᱢᱩᱥᱞᱟᱹ ᱚᱲᱟᱜ? ᱦᱚᱲ ᱚᱲᱟᱜ ᱠᱟᱱᱟ᱾ ᱛᱚ ᱱᱚᱣᱟ ᱠᱚᱦᱚᱸ ᱦᱚᱲ ᱚᱲᱟᱜ ᱠᱟᱱᱟ᱾ ᱛᱚ ᱵᱟᱹᱭ ᱵᱟᱹᱭ ᱛᱮ ᱯᱟᱨᱚᱢ ᱤᱫᱤᱜ ᱠᱟᱱᱟᱞᱮ᱾ ᱠᱩᱞᱦᱤ ᱞᱮᱠᱟ ᱜᱮᱠᱚ ᱵᱮᱱᱟᱣ ᱠᱟᱫᱟ, ᱵᱟᱨ ᱯᱟᱥᱴᱟ ᱨᱮ ᱚᱲᱟᱜ, ᱛᱟᱞᱟ ᱨᱮᱫᱚ ᱰᱟᱦᱟᱨ᱾ ᱱᱚᱣᱟ ᱧᱮᱞ ᱯᱮ, ᱱᱚᱣᱟ ᱚᱲᱟᱜ ᱠᱚ᱾ ᱮᱠᱪᱩᱭᱮᱞᱤ ᱵᱟᱝᱞᱟᱫᱮᱥ ᱨᱮᱭᱟᱜ ᱠᱤᱪᱷᱩ ᱯᱟᱨᱴ, ᱢᱟᱱᱮ ᱠᱤᱪᱷᱩ ᱪᱮᱫ, ᱟᱹᱰᱤᱜᱟᱱ ᱯᱟᱨᱴ ᱜᱮ ᱟᱹᱰᱤ ᱜᱨᱤᱱᱟᱨᱤ ᱜᱮᱭᱟ, ᱞᱮᱛᱟᱲ ᱜᱮᱠᱚ ᱪᱟᱥᱵᱟᱥᱟ᱾ ᱟᱨ ᱱᱚᱣᱟ ᱡᱟᱦᱟᱸ ᱫᱷᱟᱱᱡᱩᱲᱤ ᱟᱹᱛᱩ ᱧᱩᱛᱩᱢ ᱢᱮᱱᱟᱜᱼᱟ ᱥᱮ, ᱚᱱᱟ ᱫᱚ ᱤᱱᱰᱤᱭᱟ ᱨᱤᱱᱤᱡ ᱜᱮ ᱚᱠᱚᱭ ᱢᱤᱫᱴᱟᱝ ᱦᱟᱲᱟᱢ, ᱪᱮᱫ ᱞᱮᱠᱟᱭ ᱞᱟᱹᱭ ᱠᱮᱫᱟ? ᱫᱩᱢᱠᱟᱹ ᱦᱟᱲᱟᱢ᱾ ᱫᱩᱢᱠᱟᱹ ᱦᱟᱲᱟᱢ, ᱩᱱᱤᱭᱟᱜ ᱧᱩᱛᱩᱢ ᱫᱚ ᱫᱩᱢᱠᱟᱹ ᱦᱟᱲᱟᱢ? ᱦᱳᱭ, ᱦᱳᱭ᱾ ᱩᱱᱤ ᱦᱮᱡ ᱠᱟᱛᱮ ᱫᱩᱢᱠᱟᱹ ᱠᱷᱚᱱᱟᱜ ᱦᱮᱡ ᱞᱮᱱᱟ᱾ ᱫᱩᱢᱠᱟᱹ ᱠᱷᱚᱱᱮ ᱦᱮᱡ ᱞᱮᱱᱟ᱾ ᱚᱱᱟ, ᱟᱨ ᱚᱸᱰᱮ ᱦᱩᱭᱩᱜ ᱠᱟᱱᱟ ᱟᱠᱚ ᱟᱹᱛᱩ ᱧᱩᱛᱩᱢ ᱫᱷᱟᱱᱡᱩᱲᱤ ᱛᱟᱦᱮᱸ ᱠᱟᱱᱟ᱾ ᱟᱠᱚ ᱟᱹᱛᱩ ᱧᱩᱛᱩᱢ ᱫᱷᱟᱱᱡᱩᱲᱤ ᱛᱟᱦᱮᱸ ᱞᱮᱱᱟ, ᱦᱮᱡ ᱠᱟᱛᱮ ᱟᱡ ᱫᱷᱟᱱᱡᱩᱲᱤ ᱧᱩᱛᱩᱢᱮ ᱫᱚᱦᱚ ᱠᱮᱫᱟ᱾ ᱱᱚᱣᱟ ᱢᱤᱫᱴᱟᱝ ᱥᱴᱳᱨᱤ ᱢᱮᱱᱟᱜᱼᱟ, ᱵᱟᱴ ᱟᱸᱡᱚᱢ ᱠᱟᱹᱫᱟᱹᱧ ᱟᱭᱢᱟ ᱫᱷᱟᱣ, ᱠᱤᱱᱛᱩ ᱵᱟᱹᱧ ᱞᱟᱹᱭ ᱟᱠᱟᱫ ᱯᱮᱭᱟ᱾ ᱚᱠᱚ ᱦᱟᱲᱟᱢ ᱦᱚᱲ ᱠᱚ ᱠᱩᱞᱤ ᱠᱚ ᱠᱷᱟᱱ ᱠᱚ ᱞᱟᱹᱭ ᱫᱟᱲᱮᱭᱟᱜᱼᱟ᱾ ᱛᱚ ᱱᱤᱛᱚᱝ ᱦᱚᱸ ᱠᱩᱞᱤ ᱠᱩᱞᱤ ᱛᱮᱜᱮ ᱞᱮ ᱥᱮᱱᱚᱜ ᱠᱟᱱᱟ ᱟᱹᱛᱩ ᱟᱹᱛᱩ ᱛᱮ᱾ ᱛᱚ ᱱᱚᱝᱠᱟ ᱠᱤᱪᱷᱤ ᱱᱚᱛᱮ ᱨᱮᱦᱚᱸ ᱠᱤᱪᱷᱤ ᱜᱟᱱ ᱦᱚᱲ ᱟᱹᱛᱩ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱚᱲᱟᱜ ᱞᱮ ᱯᱟᱨᱚᱢ ᱤᱫᱤᱭᱮᱫᱟ᱾ ᱛᱚ ᱚᱱᱟᱜᱮ᱾ ᱱᱤᱛᱚᱝ ᱟᱞᱮ ᱢᱤᱫᱴᱟᱝ ᱯᱷᱮᱢᱤᱞᱤ ᱥᱟᱶ ᱧᱟᱯᱟᱢ ᱠᱟᱛᱮ ᱞᱮ ᱦᱮᱡ ᱮᱱᱟ, ᱡᱟᱦᱟᱸᱭ ᱫᱚ ᱮᱠᱪᱩᱭᱮᱞᱤ ᱟᱠᱚᱨᱮᱱ ᱯᱟᱲᱟ ᱫᱚ ᱤᱱᱰᱤᱭᱟ ᱠᱚᱨᱮ ᱜᱮ ᱢᱮᱱᱟᱜ ᱠᱚᱣᱟ ᱡᱚᱛᱚ᱾ ᱟᱠᱚᱨᱮᱱ ᱵᱤᱴᱤ ᱛᱟᱠᱚ ᱠᱚᱠᱚ ᱯᱟᱲᱦᱟᱜ ᱠᱟᱱᱟ ᱤᱱᱰᱤᱭᱟ ᱨᱮᱜᱮ᱾ ᱛᱚ ᱤᱧ ᱧᱮᱞ ᱫᱚ ᱟᱭᱢᱟ ᱠᱚ ᱤᱪᱪᱷᱟᱹᱭ ᱜᱮᱭᱟ, ᱛᱚ ᱟᱫᱚ ᱡᱚᱛᱚ ᱚᱲᱟᱜ ᱢᱟ ᱵᱟᱹᱧ ᱥᱮᱱ ᱫᱟᱲᱮᱭᱟᱜᱼᱟ, ᱮᱱᱛᱮ ᱨᱮᱦᱚᱸ ᱛᱮᱦᱮᱧ ᱫᱚ ᱵᱟᱨᱭᱟ ᱯᱮᱭᱟ ᱚᱲᱟᱜ ᱵᱚᱱ ᱥᱮᱱᱚᱜ ᱜᱮᱭᱟ᱾ ᱟᱫᱚ ᱥᱮᱱ ᱞᱮᱱᱟ, ᱟᱭᱢᱟ ᱠᱚ ᱨᱟᱹᱥᱠᱟᱹᱭᱮᱱᱟ ᱠᱚ, ᱠᱩᱥᱤᱭᱮᱱᱟ ᱠᱚ, ᱡᱮ ᱢᱮᱱᱮᱫ ᱛᱟᱦᱮᱸ, "ᱵᱟᱹᱵᱩ, ᱟᱢ ᱧᱮᱞ ᱦᱚᱲ ᱠᱚ ᱥᱮᱱᱚᱜ ᱠᱟᱱᱟ ᱟᱨ ᱟᱢ ᱫᱚ ᱟᱞᱮ ᱧᱮᱞᱮᱢ ᱦᱮᱡ ᱮᱱᱟ?" ᱛᱚ ᱦᱮᱸ, ᱱᱚᱣᱟ ᱜᱮᱛᱤᱧ ᱠᱟᱹᱢᱤ᱾ ᱟᱫᱚ ᱨᱚᱯᱚᱲ ᱵᱟᱲᱟ ᱠᱟᱛᱮ, ᱪᱟ ᱵᱤᱥᱠᱤᱴ ᱠᱚ, ᱫᱟᱜ ᱠᱚ ᱧᱩ ᱵᱟᱲᱟ ᱠᱟᱛᱮ ᱦᱮᱡ ᱮᱱᱟᱞᱮ᱾ ᱛᱟᱨᱯᱚᱨᱮ ᱱᱤᱛᱚᱜ ᱫᱚ ᱦᱤᱢᱥᱚᱱ ᱟᱹᱛᱩ ᱥᱮᱫ ᱞᱮ ᱥᱮᱱᱚᱜ ᱠᱟᱱᱟ, ᱦᱤᱢᱥᱚᱱ ᱛᱟᱠᱚ ᱟᱹᱛᱩ᱾ ᱛᱚ ᱱᱚᱛᱮ ᱧᱮᱞ ᱯᱮ, ᱛᱟᱭᱚᱢ ᱥᱮᱫ ᱪᱮᱫ ᱞᱮᱠᱟ ᱵᱟᱹᱫᱽ ᱯᱩᱨᱟᱹ ᱜᱚᱴᱟ ᱠᱚ ᱪᱟᱥ ᱟᱠᱟᱫ, ᱟᱨ ᱛᱟᱞᱟᱨᱮ ᱢᱤᱫᱴᱟᱝ ᱦᱚᱨ ᱢᱮᱱᱟᱜᱼᱟ, ᱚᱱᱟ ᱦᱚᱨ ᱛᱮᱞᱮ ᱥᱮᱱᱚᱜ ᱠᱟᱱᱟ᱾ ᱟᱨ ᱱᱤᱛᱚᱜ ᱢᱤᱫᱴᱟᱝ ᱟᱹᱛᱩ ᱞᱮ ᱵᱚᱞᱚᱭᱮᱱᱟ᱾ ᱛᱚ ᱱᱤᱛᱚᱜ ᱠᱷᱚᱱ ᱟᱨᱦᱚᱸ 8-10 ᱠᱤᱞᱳᱢᱤᱴᱟᱨ ᱥᱮᱱᱚᱜ ᱨᱮᱭᱟᱜ ᱢᱮᱱᱟᱜᱼᱟ ᱱᱟᱜ᱾ ᱛᱚ ᱪᱚᱞᱚ ᱵᱚᱱ ᱥᱮᱴᱮᱨ ᱞᱮᱱ ᱜᱮᱵᱚᱱ᱾ ᱛᱚ ᱢᱤᱫᱴᱟᱝ ᱢᱟᱨᱠᱮᱴ ᱞᱮ ᱯᱟᱨᱚᱢ ᱮᱫᱟ, ᱱᱚᱰᱮᱱᱟᱜ ᱞᱳᱠᱟᱞ ᱫᱷᱟᱱᱡᱩᱲᱤ ᱢᱟᱨᱠᱮᱴ ᱠᱟᱱᱟ ᱱᱚᱰᱮᱱᱟᱜ᱾ ᱛᱚ ᱱᱚᱝᱠᱟ ᱠᱤᱪᱷᱩ ᱫᱚᱠᱟᱱ ᱢᱮᱱᱟᱜᱼᱟ, ᱟᱨ ᱱᱚᱰᱮ ᱠᱷᱚᱱ ᱜᱮ ᱦᱚᱲ ᱠᱚ ᱠᱤᱨᱤᱧ ᱵᱟᱲᱟᱭᱟ ᱥᱟᱢᱟᱱ ᱠᱚ᱾ ᱟᱨ ᱢᱟᱲᱟᱝ ᱥᱮᱫ ᱫᱚ ᱟᱨᱦᱚᱸ ᱟᱹᱛᱩ ᱜᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱣᱟ ᱠᱚᱦᱚᱸ ᱦᱚᱲ ᱚᱲᱟᱜ ᱠᱟᱱᱟ, ᱱᱚᱣᱟ ᱠᱚᱦᱚᱸ ᱡᱚᱛᱚ ᱦᱚᱲ ᱚᱲᱟᱜ ᱠᱟᱱᱟ, ᱧᱮᱞ ᱯᱮ ᱱᱚᱣᱟ ᱠᱚ ᱟᱨ ᱱᱚᱣᱟ ᱠᱚᱦᱚᱸ᱾ ᱩᱱᱠᱩᱣᱟᱜ ᱪᱚᱠ ᱴᱷᱮᱱ ᱞᱮ ᱦᱮᱡ ᱟᱠᱟᱱᱟ, ᱡᱟᱦᱟᱸ ᱪᱷᱚᱠ ᱠᱚ ᱢᱮᱱᱟᱜᱼᱟ᱾ ᱟᱨ ᱱᱚᱣᱟ ᱫᱚ, ᱱᱚᱛᱮ ᱫᱚ ᱰᱷᱟᱠᱟ ᱦᱚᱨ ᱥᱮᱱ ᱮᱱᱟ, ᱱᱚᱰᱮ ᱫᱚᱠᱟᱱ ᱠᱚ ᱢᱮᱱᱟᱜᱼᱟ᱾ ᱱᱚᱣᱟ ᱜᱟᱹᱰᱤ ᱠᱚᱫᱚ ᱡᱚᱛᱚ ᱰᱷᱟᱠᱟ ᱥᱮᱫ ᱥᱮᱱᱚᱜ ᱠᱟᱱᱟ᱾ ᱟᱨ ᱱᱚᱰᱮ ᱴᱳᱴᱳ ᱦᱚᱸ ᱢᱮᱱᱟᱜᱼᱟ, ᱚᱱᱟ ᱥᱟᱶᱛᱮ ᱱᱚᱰᱮ ᱠᱷᱚᱱ ᱱᱚᱛᱮ ᱠᱷᱟᱱ ᱫᱚ ᱫᱷᱟᱱᱡᱩᱲᱤ ᱟᱹᱛᱩ ᱯᱮ ᱵᱚᱞᱚᱱᱟ᱾ ᱟᱨ ᱱᱚᱰᱮ ᱱᱚᱣᱟ ᱜᱟᱹᱰᱤ, ᱱᱚᱣᱟ ᱡᱟᱦᱟᱸ ᱴᱨᱚᱞᱤ ᱯᱮ ᱧᱮᱞᱟ, ᱱᱚᱣᱟ ᱫᱚ ᱟᱹᱰᱤ ᱥᱢᱟᱨᱴ ᱜᱮᱭᱟ᱾ ᱱᱚᱣᱟ ᱨᱮ ᱞᱟᱛᱟᱨ ᱨᱮ ᱵᱮᱴᱨᱤ ᱞᱟᱜᱟᱣ ᱠᱟᱱᱟ, ᱱᱚᱣᱟ ᱛᱮᱜᱮ ᱦᱚᱲ ᱫᱩᱲᱩᱵ ᱠᱟᱛᱮ ᱠᱚ ᱥᱮᱱᱚᱜᱼᱟ᱾ ᱟᱨ ᱱᱚᱰᱮ ᱮᱠᱥᱤᱞᱮᱴᱟᱨ ᱢᱮᱱᱟᱜᱼᱟ, ᱱᱚᱣᱟ ᱫᱷᱚᱨᱚ ᱯᱮ ᱯᱮᱴᱮᱨᱟ, ᱮᱱᱠᱷᱟᱱ ᱫᱚ ᱡᱟᱦᱟᱸ ᱞᱮᱠᱟ ᱵᱟᱭᱤᱠ ᱮ ᱫᱟᱹᱲᱟ, ᱚᱱᱠᱟ ᱴᱨᱚᱞᱤ ᱫᱟᱹᱲᱟ᱾ ᱟᱨ ᱱᱚᱰᱮ ᱡᱚᱛᱚ ᱥᱩᱭᱤᱪ ᱠᱚ ᱞᱟᱜᱟᱣ ᱠᱟᱫᱟ, ᱧᱮᱞᱮᱫᱼᱟ ᱯᱮ, ᱱᱚᱰᱮ ᱦᱚᱸ ᱥᱩᱭᱤᱪ ᱢᱮᱱᱟᱜᱼᱟ᱾ ᱟᱨ ᱱᱚᱰᱮ ᱫᱚ ᱞᱟᱭᱤᱴ ᱢᱮᱱᱟᱜᱼᱟ᱾ ᱛᱚ ᱱᱚᱣᱟ ᱨᱮᱜᱮ ᱦᱚᱲ ᱫᱩᱲᱩᱵ ᱠᱟᱛᱮ ᱱᱚᱛᱮ ᱠᱚ ᱥᱮᱱᱚᱜᱼᱟ᱾ ᱢᱮᱱ ᱱᱚᱰᱮ ᱨᱮᱱᱟᱜ ᱞᱳᱠᱟᱞ ᱥᱟᱥᱛᱟ ᱴᱨᱟᱱᱥᱯᱳᱨᱴᱮᱥᱚᱱ 20 ᱴᱟᱠᱟ ᱮᱢ ᱞᱮᱠᱷᱟᱱ ᱥᱮ ᱦᱩᱭᱮᱱᱟ, ᱥᱮᱱ ᱫᱟᱲᱮᱭᱟᱜᱼᱟ ᱯᱮ᱾ ᱱᱚᱣᱟ ᱫᱚ ᱪᱚᱠ ᱮᱨᱤᱭᱟ ᱠᱟᱱᱟ᱾ ᱱᱚᱰᱮ ᱦᱚᱲ ᱠᱤᱪᱷᱩ ᱠᱤᱪᱷᱩ ᱴᱨᱚᱞᱤ ᱨᱮ ᱫᱩᱲᱩᱵ ᱠᱟᱛᱮ ᱠᱚ ᱥᱮᱱᱚᱜ ᱠᱟᱱᱟ, ᱧᱮᱞ ᱯᱮ᱾ ᱮᱭ, ᱱᱚᱣᱟ ᱫᱚ ᱪᱮᱫ ᱠᱚ ᱢᱮᱛᱟᱜᱼᱟ ᱱᱚᱣᱟ? ᱦᱮᱸ, ᱪᱟᱨᱡᱟᱨ ᱵᱷᱮᱱ᱾ ᱪᱟᱨᱡᱟᱨ ᱵᱷᱮᱱ, ᱳᱠᱮ᱾ ᱟᱨ ᱚᱱᱟ ᱡᱟᱦᱟᱸ ᱪᱟᱨᱡᱟᱨ ᱵᱷᱮᱱ ᱤᱧ ᱫᱮᱠᱷᱟᱣᱟᱫ ᱯᱮᱭᱟ, ᱚᱱᱟ ᱫᱚ ᱟᱹᱰᱤ ᱯᱷᱟᱥᱴ ᱮ ᱫᱟᱹᱲᱟ, ᱯᱩᱨᱟᱹ ᱵᱮᱴᱨᱤ ᱞᱟᱜᱟᱣ ᱠᱟᱱᱟ, ᱟᱹᱰᱤ ᱥᱚᱠᱛᱚ᱾ ᱱᱚᱰᱮ ᱦᱚᱸ ᱧᱮᱞ ᱯᱮ, ᱱᱩᱭ ᱦᱚᱸ ᱢᱤᱫᱴᱟᱝ ᱮ ᱥᱮᱱᱚᱜ ᱠᱟᱱᱟ ᱪᱟᱨᱡᱟᱨ ᱵᱷᱮᱱ ᱥᱟᱵ ᱠᱟᱛᱮ᱾ ᱛᱚ ᱱᱚᱰᱮ ᱥᱩᱱᱩᱢ ᱞᱮ ᱫᱩᱞ ᱠᱮᱜᱼᱟ, ᱥᱩᱱᱩᱢ ᱯᱨᱟᱭᱤᱥ ᱢᱮᱱᱟᱜᱼᱟ 122 ᱴᱟᱠᱟ ᱯᱮᱴᱨᱳᱞ᱾ ᱛᱚ ᱱᱚᱰᱮ ᱫᱩᱞ ᱵᱟᱲᱟ ᱠᱮᱜᱼᱟ ᱞᱮ, 400 ᱴᱟᱠᱟ ᱨᱮᱭᱟᱜ ᱯᱮᱴᱨᱳᱞ ᱞᱮ ᱫᱩᱞ ᱠᱮᱫᱟ᱾ ᱱᱚᱝᱠᱟ ᱠᱤᱪᱷᱩ ᱯᱮᱴᱨᱳᱞ ᱯᱟᱢᱯ ᱱᱚᱰᱮᱱᱟᱜ ᱢᱮᱱᱟᱜᱼᱟ ᱵᱟᱝᱞᱟ ᱫᱤᱥᱚᱢ ᱨᱮᱭᱟᱜ, ᱧᱮᱞ ᱯᱮ ᱵᱚᱭᱦᱟ᱾ 100 ᱴᱟᱠᱟ ᱮᱢ ᱠᱮᱜᱼᱟ᱾ ᱛᱚ ᱱᱚᱰᱮ ᱢᱤᱫᱴᱟᱝ ᱦᱟᱥᱟ ᱦᱚᱨ ᱛᱮᱞᱮ ᱥᱮᱱᱚᱜ ᱠᱟᱱᱟ, ᱟᱹᱰᱤ ᱯᱚ ᱥᱞᱤᱯᱚᱜ ᱠᱟᱱᱟ᱾ ᱟᱨ ᱦᱮᱞᱢᱮᱴ ᱚᱲᱟᱜ ᱨᱮ ᱵᱟᱝ ᱛᱟᱦᱮᱸ ᱞᱮᱱᱟ, ᱟᱨ ᱦᱮᱞᱢᱮᱴ ᱮᱢ ᱦᱚᱨᱚᱜ ᱠᱟᱜ ᱨᱮᱦᱚᱸ ᱱᱚᱣᱟ ᱦᱟᱥᱟ ᱦᱚᱨ ᱨᱮᱫᱚ ᱪᱮᱫ ᱯᱩᱨᱟᱹ ᱫᱷᱩᱲᱤ ᱪᱟᱵᱟ ᱟᱠᱟᱱᱟ, ᱵᱟᱹᱞᱤ ᱦᱟᱥᱟ ᱠᱟᱱᱟ ᱛᱚ ᱱᱚᱰᱮᱱᱟᱜ᱾ ᱟᱨ ᱛᱟᱭᱚᱢ ᱥᱮᱫ ᱪᱮᱫ ᱞᱮᱠᱟ ᱫᱷᱩᱲᱤ ᱚᱴᱟᱝ ᱚᱴᱟᱝ ᱛᱮᱞᱮ ᱦᱤᱡᱩᱜ ᱠᱟᱱᱟ, ᱛᱟᱭᱚᱢ ᱛᱮ ᱡᱟᱦᱟᱸᱭ ᱦᱤᱡᱩᱜ ᱠᱟᱱ ᱯᱩᱨᱟᱹ ᱯᱩᱸᱰ ᱩᱛᱟᱹᱨᱚᱜᱼᱟᱭ᱾ ᱛᱤᱱᱟᱹᱜ ᱥᱟᱺᱜᱤᱧᱟ ᱱᱚᱝᱠᱟ ᱦᱚᱨ? ᱱᱚᱰᱮ ᱫᱚ ᱠᱟᱹᱢᱤᱭᱮᱫᱟ ᱠᱚ ᱡᱚᱛᱚ ᱦᱚᱲ᱾ ᱛᱚ ᱦᱚᱨ ᱠᱚ ᱵᱮᱱᱟᱣ ᱮᱫᱟ, ᱧᱮᱞ ᱯᱮ ᱱᱚᱜᱼᱚ ᱱᱚᱝᱠᱟ᱾ ᱱᱚᱰᱮ ᱦᱚᱨ ᱯᱩᱨᱟᱹ ᱠᱚ ᱮᱥᱮᱫ ᱟᱠᱟᱫᱟ᱾ ᱟᱨ ᱱᱚᱰᱮ ᱦᱚᱨ ᱫᱚ ᱱᱚᱣᱟ ᱤᱴᱟᱹ ᱛᱮᱜᱮ ᱠᱚ ᱵᱮᱱᱟᱣᱟ, ᱱᱚᱣᱟ ᱡᱟᱦᱟᱸ ᱤᱴᱟᱹ ᱯᱮ ᱧᱮᱞ ᱮᱫᱟ ᱱᱚᱣᱟ᱾ ᱛᱚ ᱱᱚᱛᱮ ᱦᱚᱸ ᱟᱨᱦᱚᱸ ᱢᱟᱲᱟᱝ ᱥᱮᱫ ᱠᱷᱟᱨᱟᱯ ᱦᱚᱨ, ᱯᱩᱨᱟᱹ ᱫᱷᱩᱲᱤ ᱪᱟᱵᱟᱭᱮᱱᱟ, ᱧᱮᱞ ᱯᱮ ᱦᱟᱱᱛᱮ᱾ ᱯᱩᱨᱟᱹ ᱤᱴᱟᱹ ᱛᱮᱜᱮ ᱱᱟᱦᱟᱜ ᱦᱚᱨ ᱠᱚ ᱵᱮᱱᱟᱣ ᱞᱟᱹᱜᱤᱫ ᱱᱟᱦᱟᱜ, ᱱᱚᱣᱟ ᱤᱴᱟᱹ ᱛᱮ᱾ ᱟᱞᱮ ᱦᱤᱢᱥᱚᱱ ᱚᱲᱟᱜ ᱴᱷᱮᱱ ᱞᱮ ᱥᱮᱴᱮᱨ ᱟᱠᱟᱱᱟ᱾ ᱟᱹᱛᱩ ᱠᱟᱱᱟ ᱛᱟᱠᱚ, ᱱᱚᱝᱠᱟ ᱠᱤᱪᱷᱩ ᱢᱮᱱᱟᱜᱼᱟ, ᱧᱮᱞ ᱯᱮ᱾ ᱱᱚᱰᱮ ᱢᱤᱫᱴᱟᱝ ᱵᱩᱥᱩᱵ ᱚᱲᱟᱜ ᱤᱧ ᱧᱮᱞ ᱧᱟᱢ ᱠᱮᱫᱟ, ᱱᱚᱜᱼᱚ ᱱᱟ ᱚᱲᱟᱜ ᱠᱟᱱᱟ ᱛᱟᱠᱚ᱾ ᱟᱨ ᱱᱚᱛᱮ ᱨᱮᱦᱚᱸ ᱦᱟᱥᱟ ᱚᱲᱟᱜ, ᱧᱮᱞ ᱯᱮ, ᱱᱚᱣᱟ ᱦᱚᱲ ᱚᱲᱟᱜ ᱠᱟᱱᱟ᱾ ᱦᱟᱱᱛᱮ ᱟᱨᱦᱚᱸ ᱦᱚᱨ ᱢᱮᱱᱟᱜ ᱜᱮᱭᱟ, ᱦᱟᱱᱛᱮ ᱦᱚᱸ ᱚᱲᱟᱜ ᱢᱮᱱᱟᱜ ᱜᱮᱭᱟ᱾ ᱱᱚᱰᱮ ᱜᱩᱨᱤᱡ ᱠᱚ ᱥᱟᱦᱟᱱ ᱵᱟᱠᱷᱨᱟ ᱠᱚ ᱨᱮᱰᱤ ᱠᱟᱫᱟ᱾ ᱟᱨ ᱢᱤᱫᱴᱟᱝ ᱡᱤᱱᱤᱥ ᱱᱚᱰᱮ ᱠᱚᱢᱚᱱ ᱡᱤᱱᱤᱥ ᱪᱮᱫ ᱤᱧ ᱧᱮᱞ ᱠᱮᱫᱟ ᱵᱟᱲᱟᱭᱟ ᱯᱮ? ᱯᱟᱠᱟ ᱚᱲᱟᱜ ᱫᱚ ᱟᱹᱰᱤ ᱠᱚᱢ ᱯᱮ ᱧᱮᱞ ᱧᱟᱢᱟ, ᱢᱟᱱᱮ ᱡᱩᱫᱤ 100ᱴᱤ ᱚᱲᱟᱜ ᱛᱟᱦᱮᱱᱟ, ᱮᱱᱠᱷᱟᱱ ᱫᱚ ᱯᱟᱸᱪᱴᱤ ᱜᱟᱱ ᱯᱟᱠᱟ ᱚᱲᱟᱜ ᱛᱟᱦᱮᱱᱟ, ᱟᱨ ᱵᱟᱫ ᱵᱟᱹᱠᱤ ᱫᱚ ᱯᱟᱠᱟ ᱚᱲᱟᱜ ᱦᱚᱸ ᱚᱠᱟ ᱫᱚ ᱯᱟᱠᱟ ᱠᱟᱜᱼᱟ ᱠᱚ, ᱪᱚᱴ ᱨᱮᱠᱚ ᱴᱤᱱ ᱠᱟᱜᱼᱟ, ᱟᱨ ᱢᱟᱱᱮ 5-10% ᱠᱷᱟᱱ ᱜᱮ, ᱢᱟᱱᱮ 100ᱴᱤ ᱚᱲᱟᱜ ᱠᱷᱚᱱ ᱢᱤᱫᱴᱟᱝ, 10ᱴᱤ ᱜᱟᱱ ᱚᱲᱟᱜ ᱜᱮ ᱟᱯᱮ ᱫᱚ ᱯᱟᱠᱟ ᱚᱲᱟᱜ ᱯᱮ ᱧᱮᱞᱮᱜᱼᱟ, ᱯᱟᱸᱪᱴᱤ ᱜᱟᱱ ᱚᱲᱟᱜ, ᱟᱨ ᱡᱚᱛᱚ ᱦᱟᱥᱟ ᱚᱲᱟᱜ᱾ ᱦᱟᱥᱟ ᱜᱮ ᱡᱟᱹᱥᱛᱤ ᱠᱚ ᱤᱭᱩᱡᱟ ᱱᱚᱛᱮ ᱚᱲᱟᱜ ᱵᱟᱠᱷᱨᱟ᱾ ᱱᱚᱣᱟ ᱦᱚᱸ ᱧᱮᱞ ᱯᱮ, ᱱᱚᱣᱟ ᱦᱚᱸ ᱵᱟᱨ ᱛᱟᱞᱟ ᱟᱹᱰᱤ ᱢᱟᱨᱮ ᱚᱲᱟᱜ ᱠᱟᱱᱟ᱾ ᱟᱨ ᱱᱚᱰᱮ ᱚᱲᱟᱜ ᱨᱮᱵᱚᱱ ᱵᱚᱞᱚᱱᱟ ᱱᱤᱛᱚᱝ᱾ ᱟᱨ ᱢᱩᱥᱞᱟᱹ ᱟᱹᱛᱩ ᱠᱚᱦᱚᱸᱧ ᱯᱟᱨᱚᱢ ᱠᱮᱜᱼᱟ, ᱢᱩᱥᱞᱟᱹ ᱚᱲᱟᱜ ᱠᱚᱦᱚᱸ ᱤᱭᱟᱹ ᱨᱮᱭᱟᱜ ᱜᱮ, ᱪᱮᱫ ᱠᱚ ᱢᱮᱱᱟ, ᱦᱟᱥᱟ ᱨᱮᱭᱟᱜ ᱜᱮ᱾ ᱟᱹᱰᱤᱜᱟᱱ ᱟᱹᱛᱩ ᱯᱟᱨᱚᱢ ᱠᱟᱛᱮ ᱟᱹᱰᱤ ᱥᱟᱺᱜᱤᱧ ᱞᱮ ᱦᱮᱡ ᱮᱱᱟ ᱮᱠᱪᱩᱭᱮᱞᱤ᱾ ᱪᱚᱞᱚ, ᱱᱚᱰᱮ ᱫᱚ ᱱᱚᱛᱮᱱᱟᱜ, ᱱᱚᱣᱟ ᱫᱚ ᱱᱚᱛᱮᱱᱟᱜ ᱰᱷᱮᱠᱚᱡ ᱠᱟᱱᱟ᱾ ᱮᱠᱪᱩᱭᱮᱞᱤ ᱵᱟᱝᱞᱟᱫᱮᱥ ᱵᱷᱤᱛᱨᱤ ᱨᱮᱫᱚ ᱫᱟᱜ ᱨᱮᱭᱟᱜ ᱩᱱᱟᱹᱜ ᱠᱳᱱᱳ ᱯᱨᱚᱵᱞᱮᱢ ᱵᱟᱭ ᱦᱩᱭᱩᱜᱼᱟ᱾ ᱪᱮᱫᱟᱜ ᱥᱮ ᱟᱹᱰᱤ ᱱᱚᱝᱠᱟ ᱞᱟᱛᱟᱨ ᱡᱟᱭᱜᱟ ᱠᱟᱱᱟ, ᱵᱩᱨᱩ ᱫᱤᱥᱚᱢ, ᱟᱵᱚ ᱥᱮᱫ ᱞᱮᱠᱟ ᱵᱩᱨᱩ ᱫᱤᱥᱚᱢ ᱫᱚ ᱵᱟᱝ ᱠᱟᱱᱟ᱾ ᱵᱷᱚᱫᱨᱚᱠ ᱨᱮᱦᱚᱸ ᱵᱩᱨᱩ ᱫᱤᱥᱚᱢ ᱵᱟᱝ, ᱟᱞᱮ ᱫᱚ ᱰᱷᱮᱠᱚᱡ, ᱱᱚᱝᱠᱟᱱᱟᱜ ᱰᱷᱮᱠᱚᱡ ᱠᱷᱚᱱ ᱜᱮ ᱫᱟᱜ ᱞᱮ ᱞᱩᱭᱟ᱾ ᱛᱚ ᱦᱚᱨ ᱛᱮ ᱡᱟᱦᱟᱸ ᱪᱟᱥ ᱟᱯᱮ ᱵᱟᱹᱫᱽ ᱯᱮ ᱧᱮᱞ ᱠᱮᱜᱼᱟ, ᱚᱱᱟ ᱵᱟᱠᱷᱨᱟ ᱮᱠᱪᱩᱭᱮᱞᱤ ᱵᱳᱨᱣᱮᱞ ᱠᱚ ᱞᱟ ᱠᱟᱫᱟ ᱜᱚᱵᱷᱚᱨᱱᱢᱮᱱᱴ ᱯᱟᱦᱴᱟ ᱠᱷᱚᱱ, ᱠᱤᱪᱷᱩ ᱠᱤᱪᱷᱩ ᱱᱩᱠᱩ ᱯᱚᱭᱥᱟ ᱯᱟᱞᱮᱫ ᱠᱚ ᱮᱢᱟ ᱠᱚ ᱠᱟᱱᱟ᱾ ᱟᱨ ᱯᱩᱨᱟᱹ ᱵᱟᱹᱫᱽ ᱫᱷᱟᱹᱵᱤᱡ ᱫᱟᱜ ᱥᱮᱱᱚᱜᱼᱟ, ᱚᱱᱟ ᱠᱷᱟᱹᱛᱤᱨ 12 ᱢᱟᱥ ᱠᱚ ᱪᱟᱥᱟ᱾ ᱥᱮᱨᱢᱟ ᱫᱟᱜ ᱨᱮᱫᱚ ᱰᱤᱯᱮᱱᱰᱮᱱᱥᱤ ᱵᱟᱹᱱᱩᱜ ᱠᱚᱣᱟ, ᱵᱟᱭ ᱫᱟᱜ ᱨᱮᱦᱚᱸ ᱵᱳᱨᱣᱮᱞ ᱠᱷᱚᱱ ᱫᱟᱜ ᱚᱰᱚᱠᱚᱜᱼᱟ᱾ ᱛᱚ ᱦᱤᱢᱥᱚᱱ ᱛᱟᱠᱚ ᱚᱲᱟᱜ ᱞᱮ ᱥᱮᱴᱮᱨ ᱮᱱᱟ᱾ ᱛᱚ ᱯᱷᱨᱮᱥ ᱮᱱᱟᱞᱮ, ᱟᱹᱰᱤ ᱜᱟᱱ ᱫᱷᱩᱲᱤ ᱨᱟᱠᱟᱵᱟᱜ ᱫᱤᱱ ᱛᱟᱦᱮᱸᱫ, ᱯᱩᱨᱟᱹ ᱦᱚᱲ ᱫᱷᱩᱲᱤ ᱛᱟᱦᱮᱸ ᱞᱮᱱᱟ᱾ ᱛᱚ ᱚᱱᱟ ᱠᱷᱟᱹᱛᱤᱨ ᱱᱚᱣᱟ ᱫᱚ ᱚᱲᱟᱜ ᱠᱟᱱᱟ ᱱᱚᱰᱮ᱾ ᱱᱤᱛᱚᱝ ᱫᱟᱠᱟ ᱠᱚ ᱡᱚᱢ ᱵᱟᱲᱟ ᱠᱟᱛᱮ ᱞᱮ ᱚᱰᱚᱠᱚᱜᱼᱟ ᱱᱟᱦᱟᱜ᱾ ᱛᱚ ᱫᱮᱞᱟ ᱵᱚᱱ᱾ ᱜᱟᱞᱢᱟᱨᱟᱣ ᱵᱟᱲᱟᱭ ᱠᱟᱱ ᱛᱟᱦᱮᱸᱫ ᱞᱮ, ᱛᱚ ᱠᱩᱞᱤᱧ ᱠᱟᱱᱟ ᱚᱠᱟᱨᱮ ᱚᱲᱟᱜ, ᱟᱫᱚ ᱢᱮᱛᱟ ᱠᱚ ᱠᱟᱹᱱᱟᱹᱧ ᱵᱷᱟᱨᱚᱛ ᱫᱤᱥᱚᱢ᱾ ᱱᱩᱭ ᱫᱚ ᱱᱚᱣᱟ ᱚᱲᱟᱜ ᱫᱚ ᱱᱩᱠᱩᱣᱟᱜ, ᱦᱤᱢᱥᱚᱱ ᱛᱟᱠᱚᱣᱟᱜ ᱠᱟᱱᱟ᱾ ᱱᱩᱭ ᱫᱚ ᱢᱟᱨᱟᱝ ᱜᱚ ᱟᱨ ᱱᱩᱭ ᱫᱚ ᱜᱚᱜᱚ᱾ ᱚ ᱦᱚᱸ, ᱴᱷᱤᱠ ᱜᱮᱭᱟ, ᱫᱟᱫᱟ ᱟᱨ ᱦᱤᱞᱤ ᱢᱟᱹᱠᱤᱱ ᱥᱮᱱ ᱮᱱ᱾ ᱟᱫᱚ ᱱᱚᱛᱮᱱᱟᱜ ᱫᱤᱥᱚᱢᱤᱧ ᱫᱮᱠᱷᱟᱣ ᱟᱯᱮ ᱠᱟᱱᱟ, ᱟᱯᱮ ᱢᱟ ᱵᱟᱯᱮ ᱦᱮᱡ ᱫᱟᱲᱮᱭᱟᱜ᱾ ᱟᱨ ᱚᱱᱟ ᱠᱷᱟᱹᱛᱤᱨ ᱤᱧ ᱫᱟᱬᱟ ᱫᱟᱬᱟ ᱛᱮ ᱜᱚᱴᱟᱧ ᱫᱟᱬᱟᱭᱮᱫᱟ᱾ ᱟᱫᱚ ᱠᱚ ᱢᱮᱱᱫᱟ, ᱟᱯᱮ ᱥᱮᱫᱟᱜ ᱟᱭᱢᱟ ᱚᱲᱟᱜ ᱤᱧ ᱥᱮᱱ ᱟᱠᱟᱱᱟ, ᱢᱤᱛᱟᱹᱧᱟ ᱠᱚ, ᱟᱯᱮ ᱥᱮᱫᱟᱜ ᱫᱤᱥᱚᱢ ᱫᱚ ᱪᱮᱫ ᱞᱮᱠᱟᱱᱟ? ᱵᱮᱝᱜᱚᱞ ᱥᱮᱫ ᱢᱟ ᱱᱚᱝᱠᱟᱱᱟᱜ ᱚᱲᱟᱜ ᱜᱮ ᱢᱮᱱᱟᱜᱼᱟ, ᱤᱧ ᱞᱟᱹᱭ ᱟᱠᱚᱣᱟ, ᱱᱚᱛᱮ ᱞᱮᱠᱟᱜᱮ ᱵᱮᱝᱜᱚᱞ ᱯᱟᱥᱴᱟ, ᱟᱵᱚ ᱯᱩᱨᱩᱞᱤᱭᱟᱹ ᱯᱟᱥᱴᱟ ᱚᱱᱛᱮ᱾ ᱛᱚ ᱥᱤᱢᱤᱞᱟᱨᱤᱴᱤ ᱜᱤᱧ ᱴᱷᱤᱠᱟᱹᱭᱮᱫᱟ᱾ ᱛᱚ ᱱᱚᱰᱮ ᱫᱟᱠᱟ ᱡᱚᱢ ᱞᱮ ᱫᱩᱲᱩᱵ ᱟᱠᱟᱱᱟ, ᱵᱟᱝᱞᱟ ᱫᱤᱥᱚᱢ ᱨᱮᱭᱟᱜ ᱡᱚᱢᱟᱜ, ᱢᱟᱱᱮ ᱤᱱᱰᱤᱭᱟ ᱞᱮᱠᱟᱜᱮ ᱥᱤᱢᱤᱞᱟᱨᱤᱴᱤ ᱜᱮᱭᱟ᱾ ᱟᱨ ᱱᱚᱰᱮ ᱥᱤᱢ ᱡᱤᱞ, ᱥᱤᱢ ᱡᱤᱞ ᱠᱟᱱᱟ ᱥᱮ? ᱦᱳᱭ, ᱥᱤᱢ ᱡᱤᱞ ᱠᱟᱱᱟ᱾ ᱟᱨ ᱫᱟᱠᱟ ᱟᱨ ᱵᱷᱟᱹᱡᱤ᱾ ᱟᱨ ᱱᱚᱰᱮᱱᱟᱜ ᱯᱟᱝᱠᱷᱟ ᱧᱮᱞ ᱯᱮ, ᱱᱚᱣᱟ ᱫᱚ ᱤᱱᱴᱟᱨᱮᱥᱴᱤᱝ ᱜᱮᱭᱟ᱾ ᱱᱚᱝᱠᱟᱱᱟᱜ ᱯᱟᱝᱠᱷᱟ ᱫᱚ ᱟᱵᱚ ᱥᱮᱫ ᱫᱚ ᱵᱟᱠᱚ ᱞᱟᱜᱟᱣᱟ, ᱢᱮᱱᱠᱷᱟᱱ ᱱᱚᱰᱮ ᱫᱚ ᱱᱚᱝᱠᱟᱱᱟᱜ ᱯᱟᱝᱠᱷᱟ ᱯᱮ ᱧᱮᱞᱟ᱾ ᱵᱟᱦᱨᱮ ᱨᱮᱫᱚ, ᱚᱲᱟᱜ ᱵᱷᱤᱛᱤᱨ ᱨᱮᱫᱚ ᱵᱷᱮᱜᱟᱨᱟ, ᱢᱮᱱᱠᱷᱟᱱ ᱱᱚᱰᱮ ᱫᱚ ᱱᱚᱝᱠᱟᱱᱟᱜ ᱯᱟᱝᱠᱷᱟ ᱢᱮᱱᱟᱜᱼᱟ᱾ ᱛᱚ ᱪᱚᱞᱚ, ᱡᱚᱢ ᱞᱮᱜᱮ ᱵᱚᱱ ᱟᱨ ᱩᱰᱩᱠᱚᱜᱼᱟ ᱵᱚᱱ᱾ বলো। হ্যাঁ? কি? টেঙে টেঙে? টেঙে টেঙে ক্যানিয়ন। ᱛᱟᱸᱜᱮ ᱛᱟᱸᱜᱮ ᱠᱟᱱᱤᱭᱚ? ᱛᱟᱸᱜᱮ ᱛᱟᱸᱜᱮ ᱜᱮ ᱟᱭᱳ᱾ ᱛᱚ ᱱᱩᱭ ᱜᱤᱫᱽᱨᱟᱹ ᱢᱮᱱ, ᱱᱩᱠᱩ ᱜᱤᱫᱽᱨᱟᱹ ᱠᱚ ᱢᱤᱛᱟᱹᱧ ᱠᱟᱱᱟ, "ᱱᱮᱠᱥᱴ ᱴᱟᱭᱤᱢ ᱮᱢ ᱦᱤᱡᱩᱜ ᱠᱷᱟᱱ ᱠᱟᱠᱩ, ᱟᱢ ᱫᱚ ᱛᱮᱸᱜᱮ ᱛᱮᱸᱜᱮ ᱟᱹᱜᱩ ᱛᱚᱨᱟᱭᱮᱢ᱾" ᱴᱷᱤᱠ ᱜᱮᱭᱟ, ᱟᱹᱜᱩ ᱠᱟᱛᱮ ᱟᱯᱮ ᱥᱚᱸᱜᱮᱧ ᱟᱲᱟᱜ ᱠᱟᱭᱟ, ᱦᱮᱸ? ᱚ, ᱵᱟᱭ ᱵᱟᱭ᱾ ᱡᱚᱢ ᱵᱟᱲᱟ ᱠᱟᱛᱮ ᱞᱮ ᱦᱮᱡ ᱮᱱᱟ᱾ ᱦᱤᱞᱤ ᱛᱟᱠᱚ, ᱫᱟᱫᱟ ᱛᱟᱠᱚ ᱟᱹᱰᱤ ᱛᱮᱦᱮᱧ ᱜᱮ ᱥᱮᱛᱟᱜ ᱨᱮ ᱞᱟᱹᱭᱟᱫ ᱠᱚᱣᱟ, ᱛᱚ ᱩᱱᱟᱹᱜ ᱟᱨᱮᱧᱡᱽ ᱵᱟᱠᱚ ᱠᱚᱨᱟᱣ ᱫᱟᱲᱮᱭᱟᱫᱟ, ᱮᱱᱛᱮ ᱨᱮᱦᱚᱸ ᱵᱮᱥ ᱜᱮ ᱛᱟᱦᱮᱸ ᱞᱮᱱᱟ᱾ ᱡᱚᱢ ᱵᱟᱲᱟ ᱠᱟᱛᱮ ᱦᱮᱡ ᱮᱱᱟ᱾ ᱤᱧ ᱢᱟ ᱫᱟᱬᱟᱱ ᱜᱮ ᱡᱟᱹᱥᱛᱤ ᱢᱟ᱾ ᱟᱫᱚ ᱱᱚᱰᱮ ᱫᱚ ᱮᱠᱪᱩᱭᱮᱞᱤ ᱱᱚᱣᱟ ᱡᱟᱦᱟᱸ ᱯᱮ ᱧᱮᱞᱮᱫ ᱠᱷᱮᱛ ᱢᱮᱱᱟᱜᱼᱟ, ᱟᱨ ᱱᱚᱰᱮ ᱠᱷᱚᱱ ᱤᱱᱰᱤᱭᱟ ᱵᱚᱨᱰᱟᱨ ᱱᱤᱛᱚᱝ ᱦᱟᱸᱜ ᱞᱮ ᱥᱮᱱᱚᱜ ᱠᱟᱱᱟ᱾ ᱱᱚᱰᱮ ᱤᱧᱟᱹᱜ ᱡᱤᱭᱳ ᱱᱮᱴᱣᱟᱨᱠ ᱦᱤᱡᱩᱜ ᱠᱟᱱᱟ, ᱤᱱᱰᱤᱭᱟ ᱨᱮᱭᱟᱜ ᱱᱮᱴᱣᱟᱨᱠ, ᱪᱮᱫᱟᱜ ᱥᱮ ᱱᱚᱰᱮᱱᱟᱜ ᱱᱮᱴᱣᱟᱨᱠ ᱡᱟᱦᱟᱸ ᱵᱚᱨᱰᱟᱨ ᱢᱮᱱᱟᱜᱼᱟ, ᱱᱚᱰᱮ ᱠᱷᱚᱱ ᱠᱮᱵᱚᱞ 2 ᱠᱤᱞᱳᱢᱤᱴᱟᱨ ᱢᱮᱱᱟᱜᱼᱟ᱾ ᱟᱨ ᱱᱚᱛᱮ ᱨᱮᱫᱚ ᱢᱤᱫᱴᱟᱝ ᱤᱱᱰᱤᱭᱟ ᱨᱤᱱᱤᱡ ᱨᱟᱡᱟᱭ ᱛᱟᱦᱮᱸ ᱞᱮᱱᱟ, ᱩᱱᱤᱭᱟᱜ ᱡᱟᱭᱜᱟ ᱱᱚᱣᱟ ᱠᱚᱫᱚ ᱛᱟᱦᱮᱸ ᱞᱮᱱᱟ ᱠᱚ ᱞᱟᱹᱭᱟ᱾ ᱟᱨ ᱱᱤᱛᱚᱝ ᱡᱟᱦᱟᱸ ᱟᱹᱛᱩ ᱨᱮᱞᱮ ᱡᱚᱢ ᱠᱮᱫᱟ, ᱚᱱᱟ ᱱᱤᱛᱚᱝ ᱡᱟᱦᱟᱸ ᱟᱹᱛᱩ ᱨᱮᱞᱮ ᱡᱚᱢ ᱠᱮᱫᱟ, ᱚᱱᱟ ᱟᱹᱛᱩ ᱨᱮᱭᱟᱜ ᱧᱩᱛᱩᱢ ᱫᱚ ᱦᱩᱭᱩᱜ ᱠᱟᱱᱟ ᱪᱮᱫ? ᱥᱨᱤᱨᱟᱢᱯᱩᱨ᱾ ᱥᱨᱤᱨᱟᱢᱯᱩᱨ᱾ ᱟᱨ ᱱᱤᱛᱚᱝ ᱡᱟᱦᱟᱸ ᱨᱮ ᱢᱮᱱᱟᱜ ᱞᱮᱭᱟ, ᱚᱱᱟ ᱫᱚ ᱦᱩᱭᱩᱜ ᱠᱟᱱᱟ ᱥᱚᱨᱚᱥᱚᱛᱤᱯᱩᱨ᱾ ᱟᱨ ᱦᱟᱱᱟ ᱯᱟᱥᱴᱟ ᱨᱮᱫᱚ ᱨᱟᱫᱷᱟᱠᱨᱤᱥᱱᱚ᱾ ᱨᱟᱫᱷᱟᱠᱨᱤᱥᱱᱚᱯᱩᱨ᱾ ᱟᱨ ᱵᱚᱨᱰᱟᱨ ᱦᱟᱱᱟ ᱯᱟᱨᱚᱢ ᱫᱚ ᱵᱟᱞᱩᱨᱜᱷᱟᱴ, ᱜᱚᱝᱜᱟᱨᱟᱢᱯᱩᱨ, ᱯᱚᱛᱤᱨᱟᱢ᱾ ᱦᱳᱭ, ᱛᱚ ᱯᱩᱨᱟᱹ ᱤᱱᱰᱤᱭᱟ ᱛᱮ ᱵᱚᱞᱚᱱᱟᱹᱧ ᱟᱨ 2-3 ᱠᱤᱞᱳᱢᱤᱴᱟᱨ ᱥᱮᱱᱚᱜ ᱠᱷᱟᱱ᱾ ᱛᱚ ᱡᱟ ᱵᱤ ᱦᱩᱭᱮᱱ, ᱟᱹᱰᱤ ᱱᱟᱯᱟᱭ ᱡᱟᱭᱜᱟ ᱠᱟᱱᱟ᱾ ᱢᱟᱲᱟᱝ ᱥᱮᱫ ᱵᱚᱱ ᱥᱮᱱᱚᱜᱼᱟ ᱟᱨ ᱢᱟᱲᱟᱝ ᱥᱮᱫ ᱦᱟᱴ ᱦᱚᱸ ᱱᱟᱜ ᱟᱥᱮᱱ ᱯᱮᱭᱟ ᱱᱟᱜ᱾ ᱥᱩᱠᱨᱤ ᱡᱤᱞ ᱠᱚ ᱧᱟᱢᱚᱜᱼᱟ ᱱᱚᱛᱮ ᱨᱮ, ᱧᱮᱞᱟᱵᱚᱱ, ᱪᱚᱞᱚ᱾ ᱛᱚ ᱵᱚᱭᱦᱟ, ᱱᱤᱛᱚᱝ ᱫᱚ ᱮᱠᱪᱩᱭᱮᱞᱤ ᱤᱧ ᱢᱤᱱᱟᱹᱧᱟ ᱤᱱᱰᱤᱭᱟ ᱵᱟᱝᱞᱟᱫᱮᱥ ᱵᱚᱨᱰᱟᱨ ᱨᱮ᱾ ᱱᱚᱣᱟ ᱫᱚ ᱵᱚᱨᱰᱟᱨ ᱯᱤᱞᱟᱨ ᱠᱟᱱᱟ, ᱱᱚᱣᱟ ᱫᱚ ᱤᱱᱰᱤᱭᱟ ᱚᱞ ᱟᱠᱟᱱᱟ᱾ ᱛᱚ ᱱᱚᱰᱮ ᱠᱷᱚᱱ ᱤᱧ ᱫᱷᱚᱨᱚᱧ ᱪᱟᱦᱟᱸ ᱵᱟᱝᱞᱟᱫᱮᱥ ᱠᱷᱚᱱ ᱱᱤᱛᱚᱝ ᱫᱚ ᱤᱧᱟᱹᱜ ᱛᱤ ᱡᱟᱦᱟᱸ ᱯᱮ ᱧᱮᱞᱟ, ᱱᱤᱛᱚᱝ ᱫᱚ ᱤᱱᱰᱤᱭᱟ ᱨᱮ ᱢᱮᱱᱟᱜᱼᱟ ᱚᱞᱨᱮᱰᱤ᱾ ᱛᱟᱨᱯᱚᱨᱮ ᱤᱧ ᱫᱷᱚᱨᱚ ᱱᱚᱰᱮ ᱠᱷᱚᱱᱤᱧ ᱯᱟᱨᱚᱢᱮᱱᱟ, ᱱᱤᱛᱚᱝ ᱫᱚ ᱤᱱᱰᱤᱭᱟ ᱛᱤᱧ ᱥᱮᱴᱮᱨᱮᱱᱟ᱾ ᱟᱨᱦᱚᱸ ᱫᱷᱚᱨᱚᱧ ᱨᱩᱣᱟᱹᱲ ᱥᱟᱱᱟᱧᱟ, ᱮᱱᱠᱷᱟᱱ ᱵᱟᱝᱞᱟᱫᱮᱥ ᱛᱤᱧ ᱨᱩᱣᱟᱹᱲ ᱮᱱᱟ᱾ ᱛᱚ ᱱᱚᱣᱟ ᱫᱚ ᱵᱚᱨᱰᱟᱨ ᱯᱤᱞᱟᱨ ᱠᱟᱱᱟ᱾ ᱟᱨ ᱥᱟᱢᱟᱝ ᱨᱮ ᱱᱚᱣᱟ ᱯᱟᱥᱴᱟ ᱨᱮᱱ ᱦᱚᱲ ᱢᱟᱲᱟᱝ ᱫᱚ ᱵᱟᱞᱟ ᱡᱚᱦᱟᱨ ᱚᱱᱟ ᱜᱮᱴ ᱴᱷᱮᱱ ᱠᱚ ᱥᱮᱱᱚᱜᱼᱟ᱾ ᱱᱚᱝᱠᱟ ᱜᱮ ᱫᱷᱚᱨᱚ ᱦᱟᱱᱟ ᱯᱟᱥᱴᱟ, ᱱᱚᱣᱟ ᱯᱟᱥᱴᱟ ᱱᱚᱛᱮ ᱠᱷᱚᱱ ᱠᱚ ᱰᱚᱵᱚᱜ ᱟᱠᱚ, ᱡᱚᱦᱟᱨ ᱟᱠᱚ, ᱵᱟᱞᱟ ᱡᱚᱦᱟᱨ, ᱡᱚᱦᱟᱨ ᱠᱚ᱾ ᱟᱨ ᱚᱠᱚᱭ ᱚᱠᱚᱭ ᱫᱚ ᱟᱺᱜᱤᱨ ᱠᱟᱛᱮ ᱱᱚᱣᱟ ᱯᱟᱥᱴᱟ ᱠᱷᱚᱱ ᱦᱟᱱᱟ ᱯᱟᱥᱴᱟ ᱵᱟᱝᱞᱟ ᱫᱤᱥᱚᱢ ᱠᱷᱚᱱ ᱵᱷᱟᱨᱚᱛ ᱦᱚᱸᱠᱚ ᱥᱮᱱᱚᱜ ᱠᱟᱱ ᱛᱟᱦᱮᱸᱫ, ᱢᱟᱱᱮ ᱠᱩᱲᱤ ᱠᱚ ᱚᱠᱚᱭ ᱠᱚ ᱫᱩᱞᱟᱹᱲᱮᱫ ᱛᱟᱦᱮᱸᱫ᱾ ᱟᱨ ᱧᱤᱫᱟᱹ ᱦᱚᱸ ᱧᱟᱯᱟᱢ ᱠᱚ ᱦᱤᱡᱩᱜ ᱛᱟᱦᱮᱸᱫ ᱵᱟᱝᱞᱟᱫᱮᱥ ᱠᱷᱚᱱ ᱠᱚᱲᱟ ᱱᱚᱣᱟ ᱯᱟᱥᱴᱟ᱾ ᱟᱨ ᱠᱟᱹᱢᱤ ᱵᱟᱠᱷᱨᱟ ᱦᱚᱸ ᱱᱚᱣᱟ ᱯᱟᱥᱴᱟ ᱠᱷᱚᱱ ᱦᱟᱱᱟ ᱯᱟᱥᱴᱟ ᱠᱚ ᱥᱮᱱᱚᱜᱼᱟ, ᱦᱟᱱᱟ ᱯᱟᱥᱴᱟ ᱠᱷᱚᱱ ᱱᱚᱣᱟ ᱯᱟᱥᱴᱟ ᱠᱚ ᱦᱤᱡᱩᱜᱼᱟ᱾ ᱛᱚ ᱤᱧ ᱫᱚ ᱱᱚᱨᱢᱟᱞ ᱜᱮ ᱫᱟᱬᱟᱱ ᱜᱤᱧ ᱦᱮᱡ ᱟᱠᱟᱱᱟ, ᱠᱤᱱᱛᱩ ᱱᱤᱛᱚᱝ ᱦᱚᱸ ᱚᱞᱢᱳᱥᱴ ᱫᱷᱚᱨᱮᱧ ᱩᱫᱩᱜ ᱟᱯᱮᱭᱟ᱾ ᱱᱚᱣᱟ ᱫᱚ ᱛᱟᱦᱮᱸ ᱞᱮᱱᱟ ᱵᱚᱨᱰᱟᱨ ᱯᱤᱞᱟᱨ, ᱱᱚᱛᱮ ᱨᱮ ᱢᱮᱱᱟᱜᱼᱟ᱾ ᱱᱚᱣᱟ ᱫᱚ ᱵᱚᱨᱰᱟᱨ ᱯᱤᱞᱟᱨ ᱠᱚ ᱢᱮᱛᱟᱜᱟᱜᱼᱟ᱾ ᱱᱚᱣᱟ 360 ᱰᱤᱜᱽᱨᱤ, 90 ᱰᱤᱜᱽᱨᱤ ᱪᱮᱫ ᱞᱮᱠᱟ ᱪᱚ ᱱᱚᱰᱮ ᱠᱟᱞᱠᱩᱞᱮᱥᱚᱱ ᱛᱟᱠᱚ ᱛᱟᱦᱮᱱᱟ, ᱚᱱᱟ ᱦᱤᱥᱟᱹᱵ ᱛᱮ ᱱᱚᱝᱠᱟᱛᱮ ᱵᱷᱟᱜᱽ ᱟᱠᱟᱜᱼᱟ ᱠᱚ᱾ ᱟᱨ ᱱᱚᱰᱮ ᱠᱷᱚᱱ ᱫᱷᱚᱨᱮᱧ ᱡᱩᱢ ᱟᱯᱮᱭᱟ, ᱚᱱᱮ ᱚᱱᱟ ᱡᱟᱦᱟᱸ ᱫᱟᱨᱮ ᱯᱮ ᱧᱮᱞ ᱮᱫᱟ, ᱚᱱᱟ ᱫᱚ ᱦᱩᱭᱩᱜ ᱠᱟᱱᱟ ᱵᱟᱝᱞᱟᱫᱮᱥ ᱮᱠᱪᱩᱭᱮᱞ ᱨᱮ ᱡᱟᱦᱟᱸ ᱥᱤᱠᱩᱨᱤᱴᱤ ᱢᱮᱱᱟᱜ ᱠᱚᱣᱟ, ᱭᱟ ᱤᱭᱟᱹ ᱵᱟᱞᱟ ᱢᱮᱱᱟᱜ ᱠᱚᱣᱟ, ᱢᱤᱞᱤᱴᱟᱨᱤ ᱵᱟᱞᱟ ᱢᱮᱱᱟᱜ ᱠᱚᱣᱟ, ᱚᱱᱟ ᱫᱚ ᱱᱚᱜᱼᱚ ᱱᱚᱣᱟ ᱡᱟᱹᱞᱤ ᱠᱚ ᱞᱟᱜᱟᱣ ᱠᱟᱫᱟ, ᱚᱱᱟ ᱵᱟᱯᱮ ᱯᱟᱨᱚᱢ ᱫᱟᱲᱮᱭᱟᱜᱼᱟ᱾ ᱱᱚᱜᱼᱚ ᱱᱚᱛᱮ ᱨᱮ ᱢᱤᱫᱴᱟᱝ ᱜᱮᱴ ᱢᱮᱱᱟᱜᱼᱟ, ᱱᱚᱜᱼᱚ ᱱᱚᱣᱟ ᱜᱮᱴ, ᱱᱚᱰᱮ ᱜᱮᱠᱚ ᱥᱮᱱᱚᱜᱼᱟ ᱦᱚᱲ ᱫᱚ ᱧᱮᱯᱮᱞᱚᱜ᱾ ᱦᱟᱱᱟ ᱯᱟᱥᱴᱟ ᱦᱚᱲ ᱨᱮᱱ ᱯᱮᱲᱟ ᱢᱮᱱᱟᱜ ᱠᱚᱣᱟ, ᱱᱚᱣᱟ ᱯᱟᱥᱴᱟ ᱨᱮᱦᱚᱸ ᱯᱮᱲᱟ ᱢᱮᱱᱟᱜ ᱠᱚᱣᱟ, ᱱᱚᱝᱠᱟ ᱠᱤᱪᱷᱩ ᱢᱮᱱᱟᱜᱼᱟ ᱱᱚᱝᱠᱟ ᱮᱨᱤᱭᱟ ᱨᱮ᱾ ᱟᱨ ᱱᱚᱣᱟ ᱵᱟᱹᱫᱽ ᱠᱚᱫᱚ ᱮᱠᱪᱩᱭᱮᱞᱤ ᱤᱱᱰᱤᱭᱟ ᱨᱮᱭᱟᱜ ᱠᱟᱱᱟ, ᱟᱨ ᱦᱟᱱᱟ ᱯᱟᱥᱴᱟ ᱦᱚᱸ ᱤᱱᱰᱤᱭᱟ ᱠᱟᱱᱟ ᱚᱱᱟ᱾ ᱟᱨ ᱱᱚᱰᱮ ᱠᱷᱚᱱ ᱦᱟᱱᱛᱮ ᱫᱚ ᱵᱟᱝᱞᱟᱫᱮᱥ ᱠᱟᱱᱟ᱾ ᱱᱚᱰᱮ ᱠᱷᱚᱱ ᱮᱠᱪᱩᱭᱮᱞᱤ ᱦᱟᱱᱛᱮ ᱫᱚ ᱵᱟᱝᱞᱟᱫᱮᱥᱟᱜ ᱠᱟᱱᱟ᱾ ᱮᱠᱪᱩᱭᱮᱞᱤ ᱱᱚᱣᱟ ᱫᱚ ᱛᱩᱲᱤ ᱠᱟᱱᱟ, ᱡᱟᱦᱟᱸ ᱛᱩᱲᱤ ᱟᱵᱚ ᱵᱚᱱ ᱡᱚᱢᱟ, ᱥᱩᱱᱩᱢ ᱠᱚ ᱚᱰᱚᱠ ᱫᱚ ᱚᱱᱟ᱾ ᱱᱚᱣᱟ ᱫᱚ ᱤᱱᱰᱤᱭᱟ ᱨᱮᱭᱟᱜ ᱠᱟᱱᱟ ᱪᱮ? ᱤᱱᱰᱤᱭᱟ ᱨᱮᱭᱟᱜ᱾ ᱤᱱᱰᱤᱭᱟ ᱨᱮᱱᱟᱜ ᱠᱟᱱᱟ, ᱩᱱᱠᱩ ᱦᱤᱱᱫᱩᱣᱟᱜ ᱠᱟᱱ᱾ ᱦᱤᱱᱫᱩᱣᱟᱜ ᱠᱟᱱᱟ? ᱦᱳᱭ, ᱦᱟᱱᱟ ᱱᱚᱰᱮ ᱛᱚ ᱱᱚᱣᱟ ᱫᱚ ᱤᱱᱰᱤᱭᱟ ᱨᱮᱭᱟᱜ ᱠᱟᱱᱟ, ᱤᱱᱰᱤᱭᱟ ᱨᱮᱠᱚ ᱪᱟᱥ ᱟᱠᱟᱫ, ᱤᱫᱤᱭᱟᱠᱚ᱾ ᱟᱫᱚ ᱦᱟᱱᱟ ᱯᱟᱥᱴᱟ ᱠᱷᱚᱱ ᱠᱚ ᱦᱤᱡᱩᱜᱼᱟ? ᱦᱤᱡᱩᱜ ᱟᱠᱚ, ᱚᱱᱟ ᱪᱮᱫ ᱯᱩᱡᱟᱹ ᱵᱟ ᱢᱮᱱᱟᱜ ᱛᱟᱠᱚ ᱵᱚᱞᱮ᱾ ᱦᱚᱸ, ᱛᱚ ᱱᱚᱣᱟ ᱫᱚ ᱤᱱᱰᱤᱭᱟ ᱨᱮᱭᱟᱜ ᱠᱟᱱᱟ᱾ ᱛᱚ ᱦᱤᱡᱩᱜ ᱟᱠᱚ ᱱᱟᱦᱟᱜ ᱵᱚᱰᱟᱨ ᱦᱟᱱᱟ ᱯᱟᱥᱴᱟ ᱠᱷᱚᱱ ᱦᱮᱡ ᱠᱟᱛᱮ ᱠᱚ ᱤᱫᱤᱭᱟ᱾ ᱟᱨ ᱱᱚᱣᱟ ᱵᱟᱹᱫᱽ ᱦᱚᱸ ᱤᱱᱰᱤᱭᱟ ᱨᱮᱭᱟᱜ ᱠᱟᱱᱟ? ᱦᱮᱸ᱾ ᱚ ᱦᱚᱸ, ᱟᱪᱪᱷᱟ, ᱦᱟᱸᱰᱮ ᱟᱪᱪᱷᱟ᱾ ᱫᱤᱫᱤ ᱦᱟᱱᱮ ᱴᱷᱮᱱ ᱵᱟᱝ ᱢᱮᱱᱟᱜᱼᱟ᱾ ᱟᱪᱪᱷᱟ, ᱟᱪᱪᱷᱟ᱾ ᱛᱚ ᱱᱚᱰᱮᱧ ᱠᱩᱞᱤ ᱠᱮᱫ ᱠᱚᱣᱟ, ᱟᱯᱮ ᱫᱚ ᱪᱮᱫᱟᱜ ᱤᱱᱰᱤᱭᱟ ᱨᱮᱫᱚ ᱯᱮ ᱫᱩᱲᱩᱵ ᱟᱠᱟᱱᱟ? ᱢᱮᱱᱟ ᱠᱚ ᱢᱮᱨᱚᱢ ᱜᱩᱯᱤ ᱞᱮ ᱦᱮᱡ ᱟᱠᱟᱱᱟ᱾ ᱦᱟᱭ ᱨᱮ, ᱟᱞᱮ ᱨᱚᱲ ᱢᱮᱨᱚᱢ ᱜᱩᱯᱤ ᱞᱮ ᱦᱮᱡ ᱟᱠᱟᱱᱟ, ᱚᱱᱟ ᱞᱮ ᱨᱚᱲᱟ᱾ ᱢᱮᱨᱚᱢ ᱜᱩᱯᱤ ᱠᱚ ᱦᱮᱡ ᱟᱠᱟᱱᱟ ᱱᱚᱰᱮ, ᱱᱚᱣᱟ ᱯᱟᱥᱴᱟ ᱨᱮᱦᱚᱸ ᱢᱮᱱᱟᱜᱼᱟ᱾ ᱛᱚ ᱵᱚᱭᱦᱟ, ᱱᱤᱛᱚᱝ ᱫᱚ ᱤᱧ ᱡᱟᱦᱟᱸ ᱵᱟᱝᱞᱟᱫᱮᱥ ᱨᱮᱭᱟᱜ ᱦᱟᱴ ᱢᱮᱱᱟᱜᱼᱟ, ᱚᱱᱟ ᱵᱷᱤᱛᱤᱨ ᱛᱤᱧ ᱦᱮᱡ ᱟᱠᱟᱱᱟ᱾ ᱢᱮᱱᱠᱷᱟᱱ ᱟᱵᱚᱣᱟᱜ ᱦᱟᱴ ᱞᱮᱠᱟ ᱦᱟᱺᱰᱤ ᱭᱟ ᱥᱤᱢ ᱛᱩᱯᱩᱫ ᱚᱱᱟ ᱠᱚᱫᱚ ᱵᱟᱹᱱᱩᱜ ᱟᱹᱱᱤᱡ ᱱᱚᱰᱮ ᱫᱚ᱾ ᱠᱤᱱᱛᱩ ᱦᱟᱴ ᱧᱮᱞ ᱡᱚᱝ ᱵᱟᱠᱷᱨᱟ ᱫᱚ ᱟᱵᱚ ᱚᱱᱛᱮᱱᱟᱜ ᱞᱮᱠᱟ ᱜᱮ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱩ ᱦᱟᱴ᱾ ᱱᱚᱰᱮ ᱦᱚᱲ ᱠᱚ ᱫᱟᱬᱟ ᱵᱟᱲᱟᱭ ᱠᱟᱱᱟ, ᱱᱚᱰᱮ ᱫᱚᱠᱟᱱ ᱟᱠᱟᱫ ᱠᱚ, ᱟᱨ ᱢᱩᱥᱞᱟᱹ ᱜᱮ ᱱᱚᱰᱮ ᱫᱚᱠᱚ ᱫᱚᱠᱟᱱ ᱟᱠᱟᱫ ᱜᱚᱴᱟ ᱯᱟᱲᱟ᱾ ᱟᱨ ᱦᱤᱱᱫᱩ ᱠᱚᱦᱚᱸ ᱢᱮᱱᱟᱜ ᱠᱚᱜᱮᱭᱟ᱾ ᱟᱨ ᱱᱚᱛᱮ ᱯᱟᱱ ᱥᱟᱠᱟᱢ ᱠᱚᱠᱚ ᱦᱟᱴ ᱟᱠᱟᱫᱟ, ᱟᱨ ᱱᱚᱛᱮ ᱨᱮᱦᱚᱸ ᱯᱟᱱ ᱥᱟᱠᱟᱢ ᱠᱚᱠᱚ ᱦᱟᱴ ᱟᱠᱟᱫᱟ, ᱟᱲᱟᱜ ᱠᱚ, ᱥᱟᱥᱟᱝ ᱵᱩᱞᱩᱝ, ᱤᱱᱟᱹ ᱠᱚᱜᱮ ᱥᱚᱵᱽᱡᱤ ᱠᱚ᱾ ᱛᱚ ᱱᱚᱛᱮ ᱨᱮ ᱫᱷᱚᱨᱚ ᱯᱮ ᱧᱮᱞᱟ, ᱱᱚᱰᱮ ᱫᱚ ᱦᱟᱴᱟᱜ ᱟᱨ ᱡᱟᱦᱟᱸ ᱡᱷᱩᱲᱤ ᱠᱚᱠᱚ ᱟᱹᱠᱷᱨᱤᱧᱮᱜᱼᱟ ᱱᱚᱣᱟ ᱯᱟᱥᱴᱟ ᱨᱮ᱾ ᱟᱨ ᱱᱚᱛᱮ ᱯᱩᱨᱟᱹ ᱦᱚᱲ ᱠᱚ ᱯᱮᱨᱮᱡ ᱟᱠᱟᱱᱟ ᱦᱟᱴ ᱨᱮ᱾ ᱛᱚ ᱱᱚᱝᱠᱟ ᱠᱤᱪᱷᱩ ᱦᱟᱴ ᱢᱮᱱᱟᱜᱼᱟ᱾ ᱛᱚ ᱱᱚᱰᱮ ᱠᱷᱚᱱ ᱱᱤᱛᱚᱝ ᱫᱚ ᱱᱟᱦᱟᱜ ᱵᱚᱱ ᱨᱩᱣᱟᱹᱲᱟ᱾ ᱛᱚ ᱡᱟᱹᱥᱛᱤ ᱤᱱᱴᱟᱨᱮᱥᱴᱤᱝ ᱡᱤᱱᱤᱥ ᱫᱚ ᱪᱮᱫ ᱦᱚᱸ ᱵᱟᱹᱱᱩᱜ ᱟᱹᱱᱤᱡ, ᱡᱟᱦᱟᱸ ᱞᱮᱠᱟ ᱟᱵᱚ ᱵᱷᱮᱜᱟᱨ ᱵᱷᱮᱜᱟᱨ ᱡᱟᱭᱜᱟ ᱨᱮ ᱦᱟᱴ ᱵᱚᱱ ᱧᱮᱞ ᱟᱠᱟᱫᱟ, ᱠᱤᱱᱛᱩ ᱵᱟᱝᱞᱟᱫᱮᱥ ᱵᱷᱤᱛᱤᱨ ᱨᱮ ᱡᱟᱦᱟᱸ ᱪᱤᱴᱴᱟᱜᱟᱸᱣ ᱤᱭᱟᱹ ᱨᱟᱸᱜᱟᱢᱟᱹᱴᱤᱭᱟᱹ ᱵᱚᱱ ᱥᱮᱱ ᱞᱮᱱᱟ, ᱚᱱᱛᱮᱱᱟᱜ ᱦᱟᱴ ᱫᱚ ᱵᱷᱮᱜᱟᱨ ᱜᱮᱭᱟ ᱟᱨ ᱱᱚᱛᱮᱱᱟᱜ ᱦᱟᱴ ᱫᱚ ᱵᱷᱮᱜᱟᱨ ᱜᱮᱭᱟ᱾ ᱚᱱᱛᱮ ᱨᱮᱫᱚ ᱪᱟᱠᱢᱟ, ᱜᱟᱨᱚ, ᱩᱱᱠᱩ ᱴᱨᱟᱭᱤᱵᱽ ᱠᱚᱠᱚ ᱛᱟᱦᱮᱱᱟ, ᱛᱚ ᱴᱨᱟᱭᱵᱮᱞ ᱦᱚᱲ, ᱛᱚ ᱩᱱᱠᱩᱣᱟᱜ ᱦᱟᱴ ᱫᱚ ᱟᱹᱰᱤ ᱤᱱᱴᱟᱨᱮᱥᱴᱤᱝ ᱜᱮᱭᱟ᱾ ᱡᱚᱢ ᱧᱩ ᱡᱤᱱᱤᱥ ᱠᱚ ᱮᱠᱥᱴᱨᱟ ᱯᱮ ᱧᱮᱞ ᱧᱟᱢᱟ, ᱥᱩᱠᱨᱤ ᱡᱤᱞ ᱠᱚ ᱦᱟᱱᱟ ᱱᱟᱣᱟ᱾ ᱢᱮᱱᱠᱷᱟᱱ ᱱᱚᱰᱮ ᱦᱚᱸ ᱥᱩᱠᱨᱤ ᱡᱤᱞ ᱫᱚ ᱧᱟᱢᱚᱜ ᱜᱮᱭᱟ ᱠᱚ ᱞᱟᱹᱭᱟ, ᱢᱮᱱᱠᱷᱟᱱ ᱛᱮᱦᱮᱧ ᱫᱚ ᱵᱟᱹᱱᱩᱜ ᱟᱹᱱᱤᱡ᱾ ᱛᱚ ᱱᱚᱝᱠᱟ ᱠᱤᱪᱷᱩ ᱦᱟᱴ᱾ ᱡᱚᱦᱟᱨ, ᱡᱚᱦᱟᱨ, ᱡᱚᱦᱟᱨ᱾ ᱦᱟᱴ ᱨᱮ᱾ ᱟᱫᱚ ᱟᱯᱮᱭᱟᱜ ᱱᱚᱣᱟ ᱦᱟᱴ ᱨᱮᱫᱚ ᱦᱟᱺᱰᱤ ᱫᱚ ᱵᱟᱭ ᱧᱟᱢᱚᱜᱼᱟ? ᱤᱧ ᱫᱚ ᱱᱚᱣᱟ ᱦᱟᱴ ᱫᱚ ᱤᱧ ᱫᱚ ᱱᱚᱣᱠᱟ ᱨᱮᱱ ᱠᱟᱹᱱᱟᱹᱧ, ᱟᱫᱚ ᱤᱧᱟᱹᱜ ᱢᱤᱥᱨᱟᱧ ᱡᱟᱶᱟᱭᱟᱜ ᱚᱲᱟᱜ ᱫᱚ ᱦᱩᱭᱩᱜ ᱠᱟᱱᱟ ᱦᱟᱱᱟ ᱨᱟᱫᱷᱟᱱᱚᱜᱚᱨ ᱛᱚ᱾ ᱟᱪᱪᱷᱟ, ᱟᱪᱪᱷᱟ᱾ ᱛᱚ ᱱᱚᱰᱮ ᱟᱵᱚ ᱥᱟᱵᱥᱠᱨᱟᱭᱵᱟᱨ ᱵᱚᱭᱦᱟ ᱢᱤᱫᱴᱟᱝ ᱧᱟᱯᱟᱢ ᱟᱠᱟᱱᱟ, ᱟᱨᱦᱚᱸ ᱱᱚᱛᱮ ᱨᱮ ᱠᱤᱪᱷᱩ ᱠᱤᱪᱷᱩ ᱠᱚ ᱦᱚᱲ ᱢᱮᱱᱟᱜ ᱠᱚᱜᱮᱭᱟ᱾ ᱛᱚ ᱚᱱᱟᱜᱮ, ᱢᱟ ᱛᱚᱵᱮ ᱠᱷᱟᱱ ᱴᱷᱤᱠ ᱜᱮᱭᱟ, ᱠᱟᱹᱴᱤᱡ ᱨᱚᱯᱚᱲ ᱧᱚᱜ ᱞᱮᱱ ᱜᱤᱧ ᱵᱚᱭᱦᱟ ᱠᱚ ᱥᱟᱞᱟᱜ᱾ ᱱᱚᱰᱮ ᱠᱩᱪᱞᱟᱹ ᱠᱚ ᱦᱟᱴ ᱟᱠᱟᱫ ᱠᱚᱣᱟ, ᱱᱩᱠᱩ ᱫᱚ ᱟᱵᱚ ᱥᱮᱫ ᱫᱚ ᱠᱩᱪᱞᱟᱹ ᱠᱚ ᱢᱮᱛᱟ ᱠᱚᱣᱟ, ᱱᱚᱛᱮ ᱨᱮᱫᱚ ᱵᱟᱹᱢᱵᱤ ᱠᱚ ᱢᱮᱛᱟ ᱠᱚᱣᱟ, ᱵᱟᱹᱢᱵᱤ ᱦᱟᱹᱠᱩ᱾ ᱛᱚ ᱱᱚᱰᱮ ᱢᱮᱱᱟᱜ ᱠᱚᱣᱟ ᱟᱨ ᱱᱚᱰᱮ ᱠᱟᱹᱴᱤᱡ ᱠᱚ ᱢᱮᱱᱟᱜ ᱠᱚᱣᱟ ᱵᱚᱭᱦᱟ᱾ ᱛᱚ ᱟᱹᱰᱤ ᱫᱤᱱ ᱯᱚᱨᱮ ᱱᱩᱠᱩ ᱦᱚᱧ ᱧᱮᱞ ᱠᱮᱫ ᱠᱚᱣᱟ᱾ ᱢᱤᱫᱴᱟᱝ ᱥᱤᱢ ᱠᱚ ᱠᱷᱟᱹᱥᱤ ᱠᱟᱱᱟ᱾ ᱤᱧ ᱫᱚ ᱮᱭ, ᱢᱤᱫᱴᱟᱝ ᱥᱤᱢ ᱠᱚ ᱠᱷᱟᱹᱥᱤ ᱠᱟᱱᱟ, ᱟᱯᱮ ᱯᱟᱞᱮ ᱡᱤᱵᱚᱱ ᱨᱮ ᱵᱟᱯᱮ ᱧᱮᱞ ᱠᱟᱜᱼᱟ᱾ ᱡᱟᱦᱟᱸ ᱞᱮᱠᱟ ᱟᱵᱚ ᱢᱮᱨᱚᱢ ᱵᱚᱱ ᱠᱷᱟᱹᱥᱤ ᱠᱚᱣᱟ ᱭᱟ ᱵᱚᱫᱟ ᱦᱚᱯᱚᱱ ᱠᱚᱵᱚᱱ ᱠᱷᱟᱹᱥᱤ ᱠᱚᱣᱟ ᱟᱨ ᱤᱭᱟᱹ ᱠᱚ, ᱚᱱᱠᱟ ᱜᱮ᱾ ᱟᱫᱚᱧ ᱠᱩᱞᱤ ᱠᱮᱫ ᱠᱚᱣᱟ ᱪᱮᱫᱟᱜ? ᱢᱤᱛᱟᱹᱧ ᱠᱟᱱᱟ ᱠᱚ ᱵᱟᱝᱟ ᱱᱩᱭ ᱫᱚ ᱤᱭᱟᱹᱭᱟᱞᱮ, ᱢᱟᱨᱟᱝᱚᱜᱼᱟᱭ ᱡᱟᱹᱥᱛᱤ᱾ ᱯᱩᱭᱞᱩ ᱫᱷᱟᱣ ᱱᱚᱣᱟ ᱮᱠᱥᱯᱤᱨᱤᱭᱮᱱᱥ ᱦᱩᱭᱮᱱᱟ ᱤᱧᱟᱹᱜ᱾ ᱱᱚᱝᱠᱟᱱ ᱰᱚᱠᱴᱚᱨ ᱫᱚ ᱫᱩᱱᱤᱭᱟᱹ ᱨᱮ ᱵᱟᱹᱱᱩᱜ ᱠᱚᱣᱟ᱾ ᱥᱤᱢᱮ ᱠᱷᱟᱹᱥᱤᱭᱮᱫ ᱠᱚᱣᱟ᱾ ᱡᱚᱛᱚ ᱨᱚᱠᱚᱢ, ᱡᱚᱛᱚ ᱢᱤᱫᱴᱟᱝ ᱠᱚ ᱟᱹᱜᱩ ᱠᱮᱫᱮᱭᱟ, ᱱᱩᱭ ᱦᱚᱸ ᱱᱟᱜ ᱠᱚ ᱠᱷᱟᱹᱥᱤᱭᱮᱭᱟ ᱱᱟᱦᱟᱜ᱾ ᱛᱚ ᱥᱟᱵᱮ ᱠᱟᱱᱟ ᱠᱚ, ᱤᱭᱟᱹ, ᱱᱤᱛᱚᱝ ᱚᱯᱟᱨᱮᱥᱚᱱ ᱥᱴᱟᱨᱴ ᱮᱱᱟ᱾